ᱥᱟᱱᱛᱟᱲ ᱫᱚ ᱠᱚᱢ ᱛᱮᱜᱮ ᱵᱚᱱ ᱠᱷᱩᱥᱤ ᱜᱚᱫᱚᱜᱼᱟ᱾ ᱢᱮᱨᱩᱫᱚᱱᱰᱚ ᱱᱤᱛ ᱦᱚᱸ ᱵᱟᱵᱚᱱ ᱥᱚᱡᱷᱮ ᱫᱟᱲᱮᱭᱟᱜ ᱠᱟᱱᱟ᱾ ᱵᱚᱱ ᱠᱚ ᱩᱫᱩᱜ ᱟᱵᱚᱱ ᱠᱟᱱᱟ, ᱦᱟᱱᱟᱧ ᱮᱢᱟᱢᱟ, ᱱᱚᱣᱟᱧ ᱮᱢᱟᱢᱟ, ᱛᱩᱢᱫᱟᱹᱜ ᱤᱧ ᱮᱢᱟᱢᱟ, ᱴᱟᱢᱟᱠᱤᱧ ᱮᱢᱟᱢᱟ᱾ ᱟᱢ ᱫᱚ ᱡᱩᱫᱤ ᱨᱚᱢᱨᱚᱢᱤᱭᱟᱹ ᱢᱩᱲᱤ ᱢᱩᱨᱠᱤ ᱞᱮᱠᱟ ᱮᱥᱴᱤ ᱥᱟᱨᱴᱤᱯᱷᱤᱠᱮᱴ ᱮ ᱮᱢᱟ ᱠᱚᱣᱟ ᱵᱮᱱᱟᱨᱡᱤ, ᱪᱮᱴᱟᱨᱡᱤ, ᱨᱟᱭ, ᱠᱷᱟᱛᱩᱱ, ᱵᱤᱥᱥᱟᱥ᱾ ᱡᱟᱦᱟᱸ ᱛᱮᱫᱚ ᱟᱵᱚ ᱥᱟᱹᱨᱤ ᱜᱮᱛᱚ ᱱᱚᱰᱮ ᱦᱤᱨᱚᱱᱢᱚᱭ ᱦᱟᱸᱥᱫᱟ ᱜᱚᱢᱠᱮ ᱞᱟᱹᱭ ᱠᱮᱫᱟ ᱡᱮ ᱟᱵᱚ ᱮᱥᱴᱤ, ᱵᱟᱢᱲᱮ ᱡᱩᱫᱤ ᱮᱥᱴᱤ ᱮᱱᱟ, ᱛᱟᱦᱚᱞᱮ ᱠᱷᱟᱱ ᱟᱢᱟᱜ ᱦᱟᱥᱟ ᱫᱷᱩᱲᱤ, ᱟᱢᱟᱜ ᱥᱟᱱᱟᱢᱟᱜ ᱠᱤᱪᱷᱩ ᱠᱤᱨᱤᱧ ᱫᱟᱲᱮᱭᱟᱜ ᱠᱟᱱᱟ᱾ ᱢᱟᱱᱮ ᱪᱟᱞᱟᱜ ᱠᱟᱱᱟ ᱯᱨᱟᱛᱤᱥᱴᱷᱟᱱᱤᱠ ᱵᱷᱟᱵᱽᱛᱮ, ᱨᱟᱡᱽᱱᱳᱭᱛᱤᱠ ᱵᱷᱟᱵᱽᱛᱮ, ᱯᱨᱚᱥᱟᱥᱚᱱᱤᱠ ᱵᱷᱟᱵᱽᱛᱮ᱾ ᱱᱚᱣᱟ ᱫᱚ ᱟᱹᱰᱤ ᱵᱚᱛᱚᱨᱟᱱ ᱟᱹᱫᱤᱵᱟᱹᱥᱤ ᱢᱟᱞᱚᱴ ᱨᱮᱱᱟᱜ᱾ ᱟᱫᱚ ᱱᱤᱛᱚᱜ ᱫᱤᱥᱚᱜ ᱠᱟᱱᱟ ᱢᱤᱫ ᱥᱮᱫ ᱛᱮ ᱟᱵᱚ ᱜᱮᱵᱚᱱ ᱵᱚᱭᱠᱚᱴ ᱮᱫᱟ, ᱢᱤᱫᱴᱮᱱ ᱟᱵᱚ ᱥᱟᱱᱛᱟᱲ ᱠᱚ ᱥᱚᱝᱜᱚᱴᱷᱚᱱ ᱞᱮᱠᱟ ᱛᱮᱠᱚ ᱢᱟᱱᱟᱣ ᱮᱫᱟ᱾ ᱢᱤᱫ ᱡᱟᱭᱜᱟ ᱨᱮ ᱵᱚᱭᱠᱚᱴᱚᱜ ᱠᱟᱱᱟ, ᱢᱤᱫ ᱡᱟᱭᱜᱟ ᱨᱮ ᱯᱟᱞᱚᱱᱚᱜ ᱠᱟᱱᱟ᱾ ᱯᱟᱞᱚᱱ ᱫᱚ ᱚᱸᱰᱮ ᱜᱮ ᱦᱩᱭᱩᱜ ᱠᱟᱱᱟ ᱡᱟᱦᱟᱸ ᱨᱮ ᱡᱟᱦᱟᱸ ᱨᱮ ᱮᱠᱪᱩᱣᱟᱞ ᱟᱹᱫᱤᱵᱟᱹᱥᱤ ᱥᱴᱨᱟᱜᱮᱞ ᱯᱷᱚᱨ ᱮᱠᱡᱤᱥᱴᱮᱱᱥ ᱠᱚ ᱯᱷᱟᱭᱤᱴ ᱮᱜᱼᱟ, ᱚᱸᱰᱮ ᱮᱠᱪᱩᱣᱟᱞᱤ ᱯᱟᱞᱟᱜ ᱠᱟᱱᱟ᱾ ᱢᱟᱱᱮ ᱵᱟᱭᱟᱥᱰ ᱦᱩᱭᱩᱜ ᱠᱟᱱᱟ, ᱵᱤᱥᱮᱥ ᱠᱚᱨᱮ ᱥᱚᱨᱠᱟᱨᱤ ᱠᱷᱮᱛᱨᱚ ᱠᱚᱨᱮ, ᱪᱟᱦᱮ ᱠᱮᱱᱫᱨᱚ ᱥᱚᱨᱠᱟᱨ ᱪᱟᱦᱮ ᱨᱟᱡᱽᱡᱚ ᱥᱚᱨᱠᱟᱨ, ᱡᱟᱦᱟᱸ ᱡᱟᱦᱟᱸ ᱡᱟᱭᱜᱟ ᱨᱮ ᱥᱚᱨᱠᱟᱨ ᱯᱟᱦᱴᱟ ᱠᱷᱚᱱ ᱥᱟᱯᱲᱟᱜ ᱠᱟᱱᱟ, ᱚᱱᱟ ᱠᱚᱨᱮ ᱜᱮ ᱟᱠᱚᱨᱮᱱ ᱱᱮᱛᱟ ᱢᱚᱱᱛᱨᱤ, ᱟᱠᱚᱨᱮᱱ ᱜᱮ ᱮᱢᱮᱞᱮ ᱮᱢᱯᱤ, ᱟᱠᱚᱨᱮᱱ ᱜᱮ ᱦᱚᱲ ᱡᱟᱫᱟ ᱠᱟᱭᱛᱮ ᱠᱚ ᱛᱟᱦᱮᱱ ᱠᱟᱱᱟ᱾ ᱨᱚᱢᱨᱚᱢᱟ ᱨᱮ ᱟᱵᱚᱣᱟᱜ ᱜᱮ ᱦᱟᱛ ᱢᱮᱱᱟᱜᱼᱟ, ᱟᱵᱚ ᱥᱟᱱᱛᱟᱲ ᱠᱚᱣᱟᱜ ᱜᱮ ᱨᱚᱢᱨᱚᱢᱟ ᱢᱮᱱᱟᱜᱼᱟ᱾ ᱤᱧᱟᱹᱜ ᱚᱲᱟᱜ ᱠᱚᱣᱟᱜ ᱟᱹᱰᱤ ᱢᱟᱨᱟᱝ ᱚᱵᱚᱫᱟᱱ, ᱠᱚᱱᱴᱨᱤᱵᱤᱭᱩᱥᱚᱱ ᱢᱮᱱᱟᱜᱼᱟ, ᱡᱟᱨ ᱠᱟᱨᱚᱱᱮ ᱤᱭᱩᱱᱮᱥᱠᱳ ᱵᱟᱫᱽᱫᱷᱚ᱾ ᱜᱟᱯᱟ ᱦᱤᱞᱳᱜ ᱫᱤᱱ ᱨᱮ ᱟᱵᱚ ᱟᱛᱳ ᱚᱲᱟᱜ ᱨᱮᱱ ᱦᱚᱲ, ᱠᱩᱢᱵᱟᱹ ᱚᱲᱟᱜ ᱨᱮ ᱛᱟᱦᱮᱸ ᱨᱮᱱ ᱦᱚᱲ, ᱮᱟᱭ ᱨᱮᱱᱟᱜ ᱩᱱᱤ ᱪᱮᱫ ᱮ ᱵᱩᱡᱟ? ᱮᱠᱷᱚᱱ ᱢᱤᱫᱴᱮᱱ ᱮᱟᱭ 10,000 ᱦᱚᱲᱟᱜ ᱠᱟᱹᱢᱤᱭ ᱡᱚᱢ ᱮᱫᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱭ᱾ ᱛᱮᱦᱮᱧ ᱫᱚᱧ ᱦᱮᱡ ᱠᱟᱱᱟ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ ᱯᱩᱨᱵᱚ ᱵᱚᱨᱫᱷᱚᱢᱟᱱ ᱢᱮᱢᱟᱨᱤ ᱱᱤᱭᱩ ᱵᱟᱥ ᱥᱴᱮᱱᱰ᱾ ᱯᱨᱚᱛᱤ ᱥᱤᱱᱮᱢᱟ ᱞᱮᱠᱟᱜᱮ ᱱᱚᱰᱮ ᱫᱚ ᱦᱩᱭᱩᱜ ᱠᱟᱱᱟ, ᱟᱭᱢᱟ ᱦᱚᱲ ᱠᱚ ᱦᱮᱡ ᱠᱟᱱᱟ ᱱᱚᱰᱮ, ᱠᱷᱟᱪᱟ ᱠᱷᱟᱪ ᱦᱚᱲ ᱠᱚ ᱯᱮᱨᱮᱡ ᱠᱟᱱ ᱛᱟᱵᱚᱱᱟ᱾ ᱱᱤᱭᱟᱹ ᱵᱟᱥ ᱥᱴᱮᱱᱰ ᱫᱚ ᱟᱹᱰᱤ ᱢᱤᱫᱴᱮᱱ ᱱᱟᱜᱟᱢ ᱠᱚ ᱛᱮᱭᱟᱨ ᱠᱟᱜ ᱛᱟᱵᱚᱱᱟ ᱱᱚᱰᱮ ᱠᱚᱢᱤᱴᱤ ᱠᱚ, ᱡᱟᱦᱟᱸ ᱫᱚ ᱵᱤᱥᱥᱚ ᱟᱹᱫᱤᱵᱟᱹᱥᱤ ᱫᱤᱵᱚᱥ ᱞᱟᱹᱭ ᱜᱟᱱᱚᱜᱼᱟ, ᱵᱤᱥᱥᱚ ᱴᱷᱟᱶ ᱨᱮᱱ ᱦᱚᱲ ᱱᱚᱰᱮ ᱥᱮᱴᱮᱨ ᱠᱟᱱ ᱛᱟᱵᱚᱱᱟ ᱠᱚ᱾ ᱟᱨ ᱱᱚᱰᱮ ᱡᱟᱦᱟᱸᱧ ᱧᱟᱢ ᱠᱟᱫᱮ ᱱᱤᱛ ᱫᱚ ᱟᱵᱚ ᱥᱟᱶᱛᱟ ᱫᱩᱞᱟᱹᱲᱤᱭᱟᱹ, ᱥᱟᱶᱛᱟ, ᱡᱟᱦᱟᱸ ᱫᱚ ᱥᱚᱢᱟᱡᱽ ᱥᱮᱵᱤ ᱟᱨ ᱥᱟᱶᱛᱟ ᱫᱩᱞᱟᱹᱲᱤᱭᱟᱹ ᱥᱚᱢᱚᱨᱮᱥ ᱥᱚᱨᱮᱱ ᱜᱚᱢᱠᱮ ᱯᱨᱚᱛᱤᱴᱤ ᱢᱩᱦᱩᱨᱛᱮ ᱨᱮ ᱟᱵᱚᱣᱟᱜ ᱟᱭᱟᱝ ᱥᱳᱥᱟᱞ ᱢᱤᱰᱤᱭᱟ ᱥᱟᱭᱤᱴ ᱨᱮ ᱟᱵᱚ ᱧᱮᱞᱮ ᱜᱮᱭᱟ, ᱥᱚᱢᱟᱡᱽ ᱤᱫᱤ ᱠᱟᱛᱮ ᱟᱭᱢᱟ ᱛᱚᱛᱛᱷᱚᱭ ᱮᱢᱟᱭ, ᱟᱭᱢᱟ ᱠᱟᱛᱷᱟᱭ ᱥᱟᱵ ᱨᱟᱠᱟᱵᱟᱭ, ᱡᱟᱦᱟᱸ ᱫᱚ ᱟᱹᱫᱤᱢ ᱠᱚ ᱥᱮ ᱟᱹᱫᱤᱵᱟᱹᱥᱤ ᱠᱚ ᱥᱮ ᱥᱟᱱᱛᱟᱲ ᱠᱚᱣᱟᱜ ᱠᱟᱛᱷᱟ ᱡᱟᱦᱟᱸ ᱫᱚ ᱞᱟᱹᱭ ᱟᱨᱛᱤ ᱠᱟᱛᱮ ᱵᱩᱡᱽ ᱦᱚᱪᱚ ᱠᱟᱛᱮ ᱡᱟᱦᱟᱸ ᱫᱚ ᱦᱚᱠ ᱟᱹᱭᱫᱟᱹᱨ ᱠᱚ ᱨᱮᱡᱚᱜ ᱠᱟᱱᱟ ᱥᱮ ᱟᱭᱢᱟ ᱱᱚᱝᱠᱟ ᱡᱟᱦᱟᱸ ᱴᱚᱴᱷᱟ ᱨᱮᱜᱮ ᱟᱱᱟᱴ ᱚᱱᱚᱴᱚᱱ ᱫᱤᱥᱚᱜᱼᱟ, ᱚᱸᱰᱮ ᱜᱮ ᱥᱮᱴᱮᱨᱚᱜᱼᱟ ᱥᱚᱢᱚᱨᱮᱥ ᱜᱚᱢᱠᱮ᱾ ᱯᱳᱭᱞᱳ ᱡᱚᱦᱟᱨ ᱜᱮ ᱜᱚᱢᱠᱮ᱾ ᱡᱚᱦᱟᱨ, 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 ᱡᱚᱦᱟᱨ᱾ ᱛᱮᱦᱮᱧ ᱫᱚ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱡᱟᱦᱟᱸ ᱟᱵᱚ ᱱᱚᱰᱮ ᱵᱚᱱ ᱢᱟᱱᱟᱣ ᱮᱫᱟ, ᱢᱮᱱ ᱵᱟᱨᱭᱟ ᱠᱟᱛᱷᱟ ᱡᱟᱦᱟᱸ ᱫᱚ ᱱᱤᱛᱚᱝ ᱫᱤᱥᱚᱜ ᱠᱟᱱᱟ, ᱢᱤᱫ ᱥᱮᱫ ᱛᱮ ᱟᱵᱚ ᱜᱮᱵᱚᱱ ᱵᱚᱭᱠᱚᱴ ᱮᱫᱟ, ᱟᱨᱚ ᱢᱤᱫᱴᱮᱱ ᱟᱵᱚ ᱥᱟᱱᱛᱟᱲ ᱠᱚ ᱥᱚᱝᱜᱚᱴᱷᱚᱱ ᱞᱮᱠᱟᱛᱮ ᱠᱚ ᱢᱟᱱᱟᱣ ᱮᱫᱟ᱾ ᱯᱳᱭᱞᱳ ᱱᱤᱭᱟᱹ ᱤᱫᱤ ᱠᱟᱛᱮ ᱪᱮᱫ ᱮᱢ ᱢᱮᱱ ᱛᱟᱵᱚᱱᱟ ᱠᱷᱟᱡ? ᱟᱪᱪᱷᱟ, ᱢᱟ ᱥᱟᱱᱟᱢ ᱠᱚ ᱥᱟᱱᱛᱟᱞᱤ ᱴᱩᱰᱮ ᱨᱮᱱ ᱡᱟᱦᱟᱸ ᱛᱤᱱᱟᱹᱜ ᱚᱰᱤᱭᱮᱱᱥ ᱢᱮᱱᱟᱜ ᱯᱮᱭᱟ, ᱤᱧ ᱯᱟᱦᱴᱟ ᱠᱷᱚᱱ ᱥᱟᱱᱛᱟᱞᱤ ᱟᱨᱴᱤᱥᱴ ᱮᱥᱳᱥᱤᱭᱮᱥᱚᱱ ᱡᱮᱱᱟᱨᱮᱞ ᱥᱮᱠᱨᱮᱴᱟᱨᱤ ᱥᱚᱢᱨᱮᱥ ᱦᱮᱢᱵᱨᱚᱢ ᱯᱟᱦᱴᱟ ᱠᱷᱚᱱ ᱥᱟᱭ ᱥᱟᱭ ᱡᱚᱦᱟᱨ᱾ ᱱᱚᱜᱼᱚᱭ ᱵᱟᱨ ᱨᱚᱠᱚᱢ ᱯᱟᱞᱚᱱᱚᱜ ᱠᱟᱱᱟ, ᱢᱤᱫ ᱡᱟᱭᱜᱟ ᱨᱮ ᱵᱚᱭᱠᱚᱴᱚᱜ ᱠᱟᱱᱟ, ᱢᱤᱫ ᱡᱟᱭᱜᱟ ᱨᱮ ᱯᱟᱞᱚᱱᱚᱜ ᱠᱟᱱᱟ᱾ ᱯᱟᱞᱚᱱ ᱫᱚ ᱚᱸᱰᱮ ᱜᱮ ᱦᱩᱭᱩᱜ ᱠᱟᱱᱟ ᱡᱟᱦᱟᱸ ᱨᱮ ᱡᱟᱦᱟᱸ ᱨᱮ ᱮᱠᱪᱩᱣᱟᱞ ᱟᱹᱫᱤᱵᱟᱹᱥᱤ ᱢᱮᱱᱟᱜ ᱠᱚᱣᱟ, ᱮᱠᱪᱩᱣᱟᱞ ᱟᱹᱫᱤᱵᱟᱹᱥᱤ ᱟᱠᱚᱣᱟᱜ ᱚᱥᱛᱤᱛᱛᱚ ᱨᱮᱱᱟᱜ ᱠᱚ ᱞᱟᱹᱲᱦᱟᱹᱭ ᱠᱟᱱᱟ, ᱟᱠᱚᱣᱟᱜ ᱥᱴᱨᱟᱜᱮᱞ ᱯᱷᱚᱨ ᱮᱠᱡᱤᱥᱴᱮᱱᱥ ᱠᱚ ᱯᱷᱟᱭᱤᱴᱮᱜᱼᱟ, ᱚᱸᱰᱮ ᱮᱠᱪᱩᱣᱟᱞᱤ ᱯᱟᱞᱟᱜ ᱠᱟᱱᱟ, ᱢᱟᱱᱟᱜ ᱠᱟᱱᱟ᱾ ᱡᱟᱦᱟᱸ ᱨᱮ ᱵᱟᱭᱟᱥᱰ ᱦᱩᱭᱩᱜ ᱠᱟᱱᱟ, ᱵᱤᱥᱮᱥ ᱠᱚᱨᱮ ᱥᱚᱨᱠᱟᱨᱤ ᱠᱷᱮᱛᱨᱚ ᱠᱚᱨᱮ, ᱪᱟᱦᱮ ᱠᱮᱱᱫᱨᱚ ᱥᱚᱨᱠᱟᱨ ᱪᱟᱦᱮ ᱨᱟᱡᱽᱡᱚ ᱥᱚᱨᱠᱟᱨ, ᱡᱟᱦᱟᱸ ᱡᱟᱦᱟᱸ ᱡᱟᱭᱜᱟ ᱨᱮ ᱥᱚᱨᱠᱟᱨ ᱯᱟᱦᱴᱟ ᱠᱷᱚᱱ ᱥᱟᱯᱲᱟᱜ ᱠᱟᱱᱟ, ᱚᱱᱟ ᱠᱚᱨᱮ ᱜᱮ ᱟᱠᱚᱨᱮᱱ ᱱᱮᱛᱟ ᱢᱚᱱᱛᱨᱤ, ᱟᱠᱚᱨᱮᱱ ᱜᱮ ᱮᱢᱮᱞᱮ ᱮᱢᱯᱤ, ᱟᱠᱚᱨᱮᱱ ᱜᱮ ᱦᱚᱲ ᱡᱟᱫᱟ ᱠᱟᱭᱛᱮ ᱠᱚ ᱛᱟᱦᱮᱱ ᱠᱟᱱᱟ᱾ ᱯᱷᱚᱞᱮ ᱤᱠᱳᱱᱚᱢᱤᱠᱮᱞ ᱠᱷᱚᱱᱟᱜ, ᱤᱠᱳᱱᱚᱢᱤᱠ ᱥᱤᱥᱴᱮᱢ ᱠᱷᱚᱱ ᱟᱨᱟᱢᱵᱷᱚ ᱠᱟᱛᱮ ᱥᱚᱢᱚᱥᱛᱚ ᱠᱤᱪᱷᱩ ᱠᱚᱱᱴᱨᱳᱞ ᱟᱠᱚᱣᱟᱜ ᱦᱟᱛ ᱨᱮ ᱛᱟᱦᱮᱱ ᱠᱟᱱᱟ᱾ ᱯᱷᱚᱞᱮ ᱟᱵᱚᱣᱟᱜ ᱧᱩᱛᱩᱢ ᱛᱮ ᱚᱱᱩᱥᱴᱷᱟᱱ ᱦᱩᱭᱩᱜ ᱠᱟᱱ ᱨᱮᱦᱚᱸ, ᱟᱫᱚ ᱛᱮ ᱟᱵᱚ ᱜᱮ ᱩᱱᱠᱩ ᱞᱟᱠᱷ ᱞᱟᱠᱷ ᱴᱟᱠᱟ ᱵᱚᱱ ᱪᱟᱞ ᱟᱠᱚ ᱠᱟᱱᱟ᱾ ᱟᱵᱚᱣᱟᱜ ᱧᱩᱛᱩᱢ ᱛᱮ ᱴᱟᱠᱟ ᱯᱚᱭᱥᱟ ᱪᱟᱞᱟᱜ ᱠᱟᱱᱟ ᱟᱠᱚᱣᱟᱜ ᱦᱟᱛ ᱨᱮ, ᱠᱤᱱᱛᱩ ᱟᱵᱚᱣᱟᱜ ᱞᱟᱹᱜᱤᱫ ᱛᱮ ᱡᱟᱦᱟᱸ ᱦᱚᱠ ᱟᱹᱭᱫᱟᱹᱨ, ᱚᱞᱚᱜ ᱯᱟᱲᱦᱟᱜ, ᱥᱟᱥᱛᱷᱚ, ᱥᱤᱠᱠᱷᱟ ᱨᱮᱱᱟᱜ ᱴᱟᱠᱟ, ᱨᱳᱰ ᱨᱮᱱᱟᱜ ᱴᱟᱠᱟ, ᱚᱱᱟ ᱠᱚ ᱵᱮᱭᱚᱜ ᱠᱟᱱᱟ ᱢᱮᱞᱟ ᱠᱷᱮᱞᱟ ᱨᱮ᱾ ᱮᱠᱫᱚᱢ᱾ ᱮᱵᱚᱝ ᱥᱚᱨᱠᱟᱨ ᱟᱵᱚ ᱠᱚ ᱧᱩᱛᱩᱢᱮᱫ ᱵᱚᱱᱟ, ᱢᱮᱱᱠᱷᱟᱱ ᱟᱵᱚ ᱞᱟᱹᱜᱤᱫ ᱫᱚ ᱵᱟᱠᱚ ᱮᱢᱟᱵᱚᱱ ᱠᱟᱱᱟ᱾ ᱡᱩᱫᱤ ᱠᱳᱱᱳ ᱡᱟᱭᱜᱟ ᱨᱮ ᱤᱠᱳᱱᱚᱢᱤᱠᱮᱞ ᱠᱚᱢᱤᱴᱤ ᱨᱮ, ᱤᱠᱳᱱᱚᱢᱤᱠ ᱠᱚᱢᱤᱴᱤ ᱨᱮ ᱡᱩᱫᱤ ᱥᱟᱱᱛᱟᱲ ᱠᱚ ᱫᱚᱦᱚ ᱠᱚᱣᱟ ᱡᱮ ᱦᱮᱸ, ᱟᱯᱮ ᱯᱮ ᱥᱟᱭᱤᱱ ᱞᱮᱠᱷᱟᱱ ᱛᱚᱵᱮ ᱯᱟᱥᱚᱜᱼᱟ, ᱛᱟᱦᱚᱞᱮ ᱚᱱᱟ ᱠᱚ ᱡᱟᱭᱜᱟ ᱨᱮ ᱪᱟᱞᱟᱜ ᱫᱚ ᱚᱥᱩᱵᱤᱫᱷᱟ ᱵᱟᱹᱱᱩᱜᱼᱟ᱾ ᱮᱠᱪᱩᱭᱮᱞᱤ ᱟᱵᱚᱣᱟᱜ ᱡᱟᱦᱟᱸ ᱦᱚᱠ ᱱᱤᱭᱮ ᱠᱟᱛᱷᱟ ᱫᱚ ᱩᱱᱠᱩ ᱵᱟᱠᱚ ᱢᱮᱱᱫᱟ, ᱟᱠᱚᱣᱟᱜ ᱨᱟᱡᱽᱱᱤᱛᱤᱠ ᱮᱡᱮᱱᱰᱟ ᱠᱚ ᱪᱟᱞᱟᱣ ᱮᱫᱟ ᱟᱠᱚᱣᱟᱜ ᱚᱱᱩᱥᱴᱷᱟᱱ ᱠᱚᱨᱮ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ ᱨᱮᱱᱟᱜ ᱧᱟᱢ ᱧᱩᱛᱩᱢ ᱠᱟᱛᱮ᱾ ᱚᱱᱟ ᱠᱷᱟᱹᱛᱤᱨ ᱜᱮ ᱵᱚᱭᱠᱚᱴ ᱫᱚᱦᱚ ᱦᱩᱭᱩᱜ ᱠᱟᱱᱟ᱾ ᱟᱨ ᱱᱚᱣᱟ ᱠᱚ ᱞᱟᱹᱜᱤᱫ ᱡᱟᱦᱟᱸ ᱨᱮ ᱮᱠᱪᱩᱭᱮᱞᱤ ᱥᱟᱱᱛᱟᱲ ᱠᱚ ᱯᱟᱞᱚᱱ ᱮᱫᱟ, ᱛᱟᱦᱮᱸ ᱠᱚᱢ ᱦᱚᱲ ᱠᱚ ᱦᱩᱭ ᱦᱚᱪᱚᱱ, ᱢᱮᱱᱠᱷᱟᱱ ᱥᱚᱴᱷᱤᱠ ᱠᱟᱹᱢᱤ ᱠᱚ ᱠᱟᱹᱢᱤ ᱠᱟᱱᱟ᱾ ᱮᱠᱫᱚᱢ᱾ ᱱᱚᱰᱮ ᱡᱟᱦᱟᱸᱭ ᱢᱮᱱ ᱠᱮᱫ ᱛᱟᱵᱚᱱᱟᱭ, ᱟᱨ ᱱᱚᱰᱮ ᱡᱟᱦᱟᱸ ᱫᱤᱥᱚᱢ ᱨᱮᱱᱟᱜ ᱯᱷᱮᱠ ᱮᱥᱴᱤ ᱨᱚᱢ ᱨᱚᱢᱟ, ᱟᱵᱚ ᱱᱤᱭᱟᱹ ᱯᱚᱥᱪᱤᱢ ᱵᱚᱝᱜᱚ ᱨᱮ ᱪᱮᱫ ᱮᱢ ᱢᱮᱱᱟ ᱠᱷᱟᱡ ᱠᱟᱹᱴᱤᱡ? ᱯᱷᱮᱠ ᱮᱥᱴᱤ ᱨᱚᱢ ᱨᱚᱢᱟ ᱨᱮ ᱟᱵᱚᱣᱟᱜ ᱜᱮ ᱦᱟᱛ ᱢᱮᱱᱟᱜᱼᱟ, ᱟᱵᱚ ᱥᱟᱱᱛᱟᱲ ᱠᱚᱣᱟᱜ ᱜᱮ ᱨᱚᱢ ᱨᱚᱢᱟ ᱢᱮᱱᱟᱜᱼᱟ᱾ ᱤᱧᱟᱹᱜ ᱚᱲᱟᱜ ᱨᱮ ᱠᱩᱢᱵᱽᱲᱩᱜ ᱠᱟᱱᱟ, ᱤᱧ ᱜᱮ ᱵᱟᱹᱧ ᱞᱟᱹᱭ ᱫᱟᱲᱮᱭᱟᱜ ᱠᱟᱱᱟ᱾ ᱤᱧᱟᱹᱜ ᱚᱲᱟᱜ ᱨᱮ ᱠᱩᱢᱵᱽᱲᱩᱜ ᱠᱟᱱᱟ, ᱫᱟᱠᱟ ᱠᱩᱢᱵᱽᱲᱩᱜ ᱠᱟᱱᱟ, ᱩᱛᱩ ᱠᱩᱢᱵᱽᱲᱩᱜ ᱠᱟᱱᱟ, ᱦᱩᱲᱩ ᱠᱩᱢᱵᱽᱲᱩᱜ ᱠᱟᱱᱟ, ᱪᱟᱣᱞᱮ ᱠᱩᱢᱵᱽᱲᱩᱜ ᱠᱟᱱᱟ, ᱢᱮᱱᱠᱷᱟᱱ ᱤᱧ ᱨᱮᱱ ᱵᱚᱠᱚ ᱵᱚᱭᱦᱟ, ᱤᱧ ᱨᱮᱱ ᱡᱟᱦᱟᱸ ᱛᱤᱱᱟᱹᱜ ᱫᱩᱲᱩᱵ ᱢᱮᱱᱟᱜ ᱠᱚᱣᱟ, ᱢᱤᱫ ᱵᱟᱨ ᱦᱚᱲ ᱠᱚ ᱯᱟᱨᱦᱟᱭᱮᱫᱟ, ᱵᱟᱹᱠᱤ ᱠᱚᱫᱚ ᱠᱚ ᱧᱮᱞ ᱮᱫᱟ, ᱠᱩᱢᱵᱽᱲᱩ ᱤᱫᱤᱭᱮᱫᱟ ᱠᱚ, ᱠᱩᱢᱵᱽᱲᱩ ᱤᱫᱤ ᱦᱚᱪᱚᱱ ᱠᱚ᱾ ᱯᱷᱚᱞᱮ ᱱᱚᱣᱟ ᱯᱷᱮᱠ ᱮᱥᱴᱤ ᱨᱮ ᱨᱚᱢ ᱨᱚᱢᱟ ᱡᱟᱦᱟᱸ ᱠᱚᱨᱮ ᱦᱩᱭᱩᱜ ᱠᱟᱱᱟ, ᱡᱩᱫᱤ ᱱᱚᱣᱟ ᱴᱮᱠᱟᱣ ᱫᱟᱨᱟᱢ ᱨᱮ ᱟᱵᱚᱨᱮᱱ ᱡᱩᱣᱟᱹᱱ ᱠᱚ, ᱵᱤᱥᱮᱥ ᱠᱚᱨᱮ ᱤᱭᱚᱝ ᱡᱮᱱᱟᱨᱮᱥᱚᱱ ᱮᱵᱚᱝ ᱥᱴᱩᱰᱮᱱᱴᱥ ᱠᱚ ᱡᱩᱫᱤ ᱠᱚ ᱢᱟᱲᱟᱝ ᱦᱮᱡ ᱠᱚᱜᱼᱟ, ᱟᱠᱚᱣᱟᱜ ᱚᱫᱷᱤᱠᱟᱨ ᱥᱚᱢᱯᱚᱨᱠᱮ ᱥᱚᱪᱮᱛᱚᱱ ᱠᱚᱜᱼᱟ, ᱛᱟᱦᱚᱞᱮ ᱱᱤᱱ ᱢᱟᱨᱟᱝ ᱨᱚᱢ ᱨᱚᱢᱟ ᱵᱟᱝ ᱪᱟᱞᱟᱣ ᱠᱚᱜᱼᱟ᱾ ᱮᱠ ᱱᱟᱢᱵᱟᱨ ᱫᱚ ᱟᱵᱚ ᱜᱮᱵᱚᱱ ᱫᱟᱭᱤ ᱠᱟᱱᱟ᱾ ᱫᱤᱛᱤᱭᱚ ᱫᱚ ᱱᱚᱣᱟ ᱥᱚᱨᱠᱟᱨᱟᱜ ᱨᱟᱡᱽᱱᱳᱭᱛᱤᱠ ᱪᱟᱞ ᱠᱟᱱᱟ᱾ ᱡᱩᱫᱤ ᱟᱵᱚ ᱠᱚᱣᱟᱜ ᱯᱨᱚᱛᱷᱚᱢ ᱠᱷᱚᱱ ᱜᱮ, ᱡᱚᱠᱷᱚᱱ ᱜᱮ ᱱᱚᱣᱟ ᱫᱤᱥᱚᱢ ᱥᱟᱫᱷᱤᱱ ᱟᱠᱟᱱᱟ, ᱩᱱ ᱠᱷᱚᱱ ᱜᱮ ᱮᱵᱚᱝ ᱚᱱᱟ ᱢᱟᱲᱟᱝ ᱠᱷᱚᱱ ᱜᱮ ᱟᱵᱚ ᱞᱟᱛᱟᱨ ᱨᱮ ᱛᱚᱯᱠᱟᱣ ᱫᱚᱦᱚ ᱨᱮᱱᱟᱜ ᱠᱚ ᱪᱮᱥᱴᱟ ᱟᱠᱟᱫᱟ᱾ ᱪᱟᱦᱮ ᱵᱨᱟᱦᱢᱚᱱ ᱠᱚᱠᱚ ᱦᱩᱭ ᱦᱚᱪᱚᱱ, ᱪᱟᱦᱮ ᱱᱤᱛᱚᱜ ᱨᱟᱡᱽᱱᱤᱛᱤᱠ ᱱᱮᱛᱟ ᱠᱚᱠᱚ ᱦᱩᱭ ᱦᱚᱪᱚᱱ, ᱥᱤᱯᱤᱮᱢ, ᱴᱤᱮᱢᱥᱤ, ᱵᱤᱡᱮᱯᱤ, ᱠᱚᱝᱜᱨᱮᱥ, ᱡᱷᱚᱛᱚ ᱯᱚᱞᱤᱴᱤᱠᱮᱞ ᱯᱟᱨᱴᱤ ᱠᱚᱣᱟᱜ ᱢᱤᱫᱴᱟᱝ ᱜᱮ ᱱᱩᱠᱩᱣᱟᱜ ᱴᱟᱨᱜᱮᱴ ᱠᱟᱱᱟ, ᱟᱹᱫᱤᱵᱟᱹᱥᱤ ᱠᱚ ᱫᱚᱢᱚᱱ ᱠᱚ ᱦᱩᱭᱩᱜᱼᱟ᱾ ᱟᱫᱚ ᱟᱹᱫᱤᱵᱟᱹᱥᱤ ᱫᱚᱢᱚᱱ ᱨᱮᱱᱟᱜ ᱱᱚᱣᱟ ᱥᱚᱝᱵᱤᱫᱷᱟᱱ ᱢᱮᱱᱟᱜᱼᱟ, ᱵᱟᱝ ᱠᱚ ᱫᱚᱢᱚᱱ ᱫᱟᱲᱮᱭᱟᱜ ᱠᱟᱱᱟ᱾ ᱛᱟᱦᱚᱞᱮ ᱜᱷᱩᱨ ᱯᱚᱛᱮ, ᱪᱚᱨᱟ ᱯᱚᱛᱮ, ᱯᱷᱮᱠ ST ᱛᱮ ᱟᱠᱚᱨᱮᱱ ᱦᱚᱲ ᱠᱚ ᱟᱠᱚ ᱠᱚ ᱵᱚᱞᱚᱭᱮᱫ ᱠᱚᱣᱟ᱾ ᱤᱠᱳᱱᱚᱢᱤᱠ ᱡᱟᱭᱜᱟ ᱨᱮ ᱟᱵᱚ ᱵᱚᱱ ᱛᱟᱭᱚᱢᱚᱜ ᱠᱟᱱᱟ, ᱪᱟᱹᱠᱨᱤ ᱵᱟᱹᱠᱨᱤ ᱠᱚ ᱵᱚᱱ ᱛᱟᱭᱚᱢᱚᱜ ᱠᱟᱱᱟ᱾ ᱵᱟᱹᱭ ᱵᱟᱹᱭ ᱛᱮᱜᱮᱢ ᱨᱮᱸᱜᱮᱡ ᱞᱮᱱᱠᱷᱟᱱ ᱵᱟᱹᱭ ᱵᱟᱹᱭ ᱛᱮᱜᱮᱢ ᱱᱤᱥᱪᱤᱱᱱᱚᱜᱼᱟ᱾ ᱱᱚᱣᱟ ᱩᱱᱠᱩᱣᱟᱜ ᱢᱩᱫᱽᱫᱟ ᱠᱟᱛᱷᱟ, ᱚᱱᱟᱛᱮ ᱯᱷᱮᱠ ST ᱠᱚ᱾ ᱮᱠᱫᱚᱢ, ᱛᱮᱦᱮᱧᱟᱜ ᱡᱟᱦᱟᱸ ᱵᱤᱥᱥᱚ ᱟᱹᱫᱤᱵᱟᱹᱥᱤ ᱫᱤᱵᱚᱥ, ᱡᱟᱦᱟᱸ ᱫᱚ ᱢᱮᱢᱟᱨᱤ ᱱᱤᱭᱩ ᱵᱟᱥ ᱥᱴᱮᱱᱰ ᱠᱚᱢᱤᱴᱤ ᱨᱤᱱᱤᱡ ᱢᱮᱢᱵᱟᱨ ᱠᱟᱱ ᱜᱮᱭᱟᱭ, ᱟᱨ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱤᱫᱤ ᱠᱟᱛᱮ ᱠᱷᱟᱴᱚ ᱢᱟᱪᱷᱟᱛᱮ ᱪᱮᱫ ᱵᱟᱨᱛᱟᱢ ᱮᱢ ᱛᱟᱵᱚᱱᱟ ᱫᱤᱥᱚᱢ ᱦᱚᱲ ᱞᱟᱹᱜᱤᱫ? ᱠᱷᱟᱴᱚ ᱢᱟᱪᱷᱟ ᱫᱚ ᱱᱚᱣᱟ ᱜᱮ, ᱟᱵᱚᱣᱟᱜ ᱚᱱᱩᱥᱴᱷᱟᱱ ᱱᱚᱣᱟ ᱵᱤᱥᱥᱚ ᱟᱹᱫᱤᱵᱟᱹᱥᱤ ᱫᱤᱵᱚᱥ ᱱᱚᱣᱟ ᱵᱚᱱ ᱩᱫᱽᱡᱟᱯᱚᱱ ᱫᱟ, ᱵᱚᱱ ᱯᱟᱞᱚᱱ ᱫᱟ᱾ ᱤᱭᱩᱱᱮᱥᱠᱳ ᱱᱚᱣᱟᱭ ᱠᱚᱨᱟᱣ ᱟᱠᱟᱫ ᱛᱟᱵᱚᱱᱟ᱾ ᱱᱚᱣᱟ ᱫᱚ 1982 ᱥᱟᱞ ᱨᱮ ᱥᱩᱨᱩ ᱞᱮᱱᱟ, ᱛᱟᱭᱚᱢ ᱛᱮ ᱢᱟᱱᱮ ᱟᱞᱳᱪᱚᱱᱟ ᱞᱮᱫᱟ ᱠᱚ, ᱢᱮᱱᱠᱷᱟᱱ 1994 ᱨᱮ ᱱᱚᱣᱟ ᱠᱚ ᱜᱷᱳᱥᱚᱱᱟ ᱞᱮᱫᱟ ᱮᱵᱚᱝ 95 ᱨᱮ ᱱᱚᱣᱟ ᱞᱟᱹᱜᱩ ᱞᱮᱱᱟ᱾ ᱚᱱᱟ ᱦᱤᱥᱟᱹᱵ ᱛᱮ ᱛᱮᱦᱮᱧ 31 ᱵᱚᱪᱷᱚᱨ ᱦᱩᱭ ᱨᱮᱱᱟᱜ ᱠᱟᱛᱷᱟ, ᱟᱵᱚ 32 ᱵᱚᱪᱷᱚᱨ ᱵᱚᱱ ᱯᱟᱞᱚᱱ ᱮᱫᱟ᱾ ᱡᱟᱭᱦᱳᱠ, ᱢᱤᱫᱴᱟᱝ ᱢᱤᱥᱟᱱᱰᱟᱨᱥᱴᱮᱱᱰᱤᱝ ᱠᱟᱱᱟ᱾ ᱟᱹᱰᱤ ᱫᱚᱨᱠᱟᱨ ᱛᱟᱦᱮᱸ ᱠᱟᱱᱟ᱾ ᱨᱟᱡᱽᱱᱤᱛᱤ ᱨᱮᱱ ᱦᱚᱲ, ᱛᱟᱢᱟᱢ ᱵᱤᱥᱥᱚ ᱨᱮᱱ ᱦᱚᱲ ᱱᱚᱣᱟ ᱠᱚ ᱵᱩᱡᱽ ᱴᱷᱤᱠ ᱠᱟᱫᱟ, ᱛᱮᱦᱮᱧ ᱟᱵᱚ ᱱᱚᱣᱟ ᱫᱤᱱ ᱪᱮᱫᱟᱜ ᱠᱚ ᱮᱢᱟ ᱵᱚᱱ ᱠᱟᱱᱟ, ᱟᱵᱚ ᱞᱟᱹᱜᱤᱫ ᱯᱟᱞᱟᱣ ᱞᱟᱹᱜᱤᱫ, ᱟᱵᱚᱣᱟᱜ ᱠᱟᱞᱪᱟᱨ ᱢᱟᱱᱟᱣ ᱞᱟᱹᱜᱤᱫ ᱪᱮᱫᱟᱜ ᱠᱚ ᱮᱢᱟ ᱵᱚᱱ ᱠᱟᱱᱟ᱾ ᱱᱚᱣᱟ ᱠᱚ ᱵᱩᱡᱽ ᱜᱚᱫ ᱠᱟᱫᱟ ᱡᱮ ᱟᱹᱫᱤᱵᱟᱹᱥᱤ ᱪᱷᱟᱲᱟ ᱱᱤᱭᱟᱹ ᱯᱨᱤᱛᱷᱤᱵᱤ ᱵᱟᱧᱪᱟᱣ ᱫᱚᱦᱚ, 100 ᱥᱮᱨᱢᱟ ᱵᱟᱧᱪᱟᱣ ᱫᱚᱦᱚ ᱫᱚ ᱚᱥᱚᱢᱵᱷᱚᱵ ᱠᱟᱱᱟ᱾ ᱱᱤᱛᱚᱝ ᱜᱞᱳᱵᱟᱞ ᱣᱟᱨᱢᱤᱝ ᱵᱟᱹᱲᱛᱤᱜ ᱠᱟᱱᱟ, ᱠᱟᱨᱵᱚᱱ ᱰᱟᱭᱚᱠᱥᱟᱭᱤᱰ ᱵᱟᱹᱲᱛᱤᱜ ᱠᱟᱱᱟ, ᱱᱟᱱᱟ ᱨᱚᱠᱚᱢ, ᱫᱟᱫᱟ, ᱯᱞᱤᱡ, ᱯᱞᱤᱡ, ᱥᱟᱭᱤᱰ᱾ ᱳᱠᱮ᱾ ᱛᱚ ᱱᱚᱝᱠᱟᱱ ᱡᱟᱭᱜᱟ ᱨᱮ ᱤᱱᱰᱟᱥᱴᱨᱤᱭᱟᱞᱤᱥᱴ ᱠᱚ ᱵᱟᱹᱲᱛᱤᱜ ᱠᱟᱱᱟ, ᱴᱮᱠᱱᱳᱞᱚᱡᱤ ᱵᱟᱹᱲᱛᱤᱜ ᱠᱟᱱᱟ, AI, artificial intelligence ᱠᱚ ᱥᱚᱢᱚᱥᱛᱚ ᱠᱤᱪᱷᱩ ᱦᱟᱭ ᱯᱨᱚᱯᱷᱟᱭᱤᱞ ᱡᱤᱱᱤᱥ ᱠᱚ ᱤᱭᱩᱡᱚᱜ ᱠᱟᱱᱟ, ᱵᱮᱵᱚᱦᱟᱨᱚᱜ ᱠᱟᱱᱟ, ᱡᱟᱦᱟᱸ ᱠᱷᱟᱹᱛᱤᱨ ᱜᱮ ᱱᱚᱣᱟ ᱫᱷᱟᱹᱨᱛᱤ ᱨᱮᱱᱟᱜ ᱡᱟᱦᱟᱸ ᱦᱚᱭ ᱦᱤᱸᱥᱤᱫ, ᱱᱚᱣᱟ ᱵᱚᱰᱮᱜ ᱠᱟᱱᱟ, ᱵᱟᱹᱲᱤᱡᱚᱜ ᱠᱟᱱᱟ, ᱥᱤᱲᱤᱡᱚᱜ ᱠᱟᱱᱟ᱾ ᱱᱚᱣᱟ ᱵᱚᱰᱮ ᱵᱟᱹᱲᱤᱡ ᱥᱤᱲᱤᱡ ᱠᱷᱚᱱ ᱡᱩᱫᱤ ᱵᱟᱧᱪᱟᱣ ᱠᱚᱨᱛᱮ ᱜᱮᱞᱮ ᱟᱹᱫᱤᱵᱟᱹᱥᱤ ᱜᱮ ᱫᱚᱨᱠᱟᱨᱚᱜ ᱠᱟᱱᱟ, ᱠᱟᱨᱚᱱ ᱱᱩᱠᱩ ᱜᱮ ᱫᱟᱨᱮ ᱠᱚ ᱞᱟᱜᱟᱣᱟ᱾ ᱟᱹᱫᱤᱵᱟᱹᱥᱤ ᱜᱮ ᱫᱚᱨᱠᱟᱨᱚᱜ ᱠᱟᱱᱟ, ᱱᱩᱠᱩ ᱜᱮ ᱠᱷᱟᱞ ᱠᱷᱚᱸᱫᱽᱨᱚᱝ ᱠᱚᱨᱮ ᱠᱚ ᱠᱷᱟᱞᱟ᱾ ᱟᱹᱫᱤᱵᱟᱹᱥᱤ ᱜᱮ ᱫᱚᱨᱠᱟᱨᱚᱜ ᱠᱟᱱᱟ, ᱡᱟᱦᱟᱸᱭ ᱫᱚ ᱢᱚᱴᱚᱨ ᱥᱟᱭᱠᱮᱞ ᱞᱮᱠᱟᱱᱟᱜ ᱜᱟᱹᱰᱤ ᱵᱟᱠᱚ ᱪᱟᱞᱟᱣᱟ ᱫᱚᱢᱮ ᱫᱚ, ᱡᱟᱨ ᱠᱟᱨᱚᱱᱮ ᱱᱤᱨᱜᱚᱢᱚᱱ ᱦᱩᱭᱩᱜ ᱠᱟᱱᱟ, ᱤᱢᱟᱨᱡᱤᱝ ᱦᱩᱭᱩᱜ ᱠᱟᱱᱟ, ᱡᱟᱦᱟᱸ ᱠᱟᱨᱵᱚᱱ ᱰᱟᱭᱚᱠᱥᱟᱭᱤᱰ, ᱚᱱᱟ ᱠᱚᱢᱚᱜ ᱠᱟᱱᱟ᱾ ᱤᱱᱰᱟᱥᱴᱨᱤᱭᱟᱞᱥ ᱵᱟᱝ ᱠᱟᱱᱟ ᱠᱚ, ᱡᱟᱨ ᱠᱷᱟᱹᱛᱤᱨ ᱛᱮ ᱩᱱᱠᱩᱣᱟᱜ ᱠᱚᱞᱠᱟᱨᱠᱷᱟᱱᱟ ᱠᱷᱚᱱ ᱫᱷᱩᱣᱟᱹ ᱠᱚ ᱵᱟᱝ ᱩᱰᱩᱠᱚᱜ ᱠᱟᱱᱟ᱾ ᱮᱠᱫᱚᱢ᱾ ᱟᱹᱫᱤᱵᱟᱹᱥᱤ ᱥᱚᱦᱚᱡ ᱥᱚᱨᱚᱞ ᱱᱤᱨᱚᱲ ᱡᱤᱵᱚᱱ ᱡᱟᱯᱚᱱ ᱛᱟᱠᱚ, ᱚᱲᱟᱜ ᱨᱮᱠᱚ ᱦᱤᱡᱩᱜᱼᱟ, ᱠᱟᱹᱢᱤᱭᱟᱠᱚ, ᱡᱚᱢᱟᱠᱚ, ᱵᱟᱥᱠᱮ ᱫᱟᱠᱟ ᱡᱟᱦᱟᱸ ᱛᱤᱱᱟᱹᱜ ᱜᱮᱠᱚ ᱡᱚᱢᱟ, ᱠᱳᱱᱳ ᱥᱚᱢᱟᱡᱽ ᱵᱚᱰᱮ, ᱠᱳᱱᱳ ᱨᱚᱠᱚᱢ ᱚᱭᱮᱫᱟᱨ ᱵᱚᱰᱮ ᱨᱮᱱᱟᱜ ᱠᱟᱛᱷᱟ ᱫᱚ ᱵᱟᱹᱱᱩᱜᱼᱟ᱾ ᱚᱨᱛᱷᱮ ᱯᱚᱨᱤᱵᱮᱥ ᱥᱚᱝᱨᱚᱠᱷᱚᱱ ᱨᱮ ᱟᱹᱫᱤᱵᱟᱹᱥᱤ ᱠᱚᱣᱟᱜ ᱟᱹᱰᱤ ᱢᱟᱨᱟᱝ ᱚᱵᱚᱫᱟᱱ, ᱠᱚᱱᱴᱨᱤᱵᱤᱭᱩᱥᱚᱱ ᱢᱮᱱᱟᱜᱼᱟ, ᱡᱟᱨ ᱠᱟᱨᱚᱱᱮ ᱤᱭᱩᱱᱮᱥᱠᱳ ᱵᱟᱫᱽᱫᱷᱚ ᱠᱟᱱᱟ ᱡᱮ ᱟᱹᱫᱤᱵᱟᱹᱥᱤ ᱠᱚ ᱵᱟᱧᱪᱟᱣ ᱠᱚ ᱦᱩᱭᱩᱜᱼᱟ᱾ ᱚᱱᱟ ᱠᱷᱟᱹᱛᱤᱨ ᱜᱮ ᱱᱚᱣᱟ ᱫᱚᱠᱚ ᱟᱵᱚ ᱫᱚᱠᱚ ᱮᱢ ᱟᱠᱟᱫ ᱵᱚᱱᱟ, ᱟᱠᱚ ᱵᱟᱧᱪᱟᱣ ᱦᱚᱪᱚ ᱞᱟᱹᱜᱤᱫ ᱟᱵᱚ ᱠᱚ ᱵᱟᱧᱪᱟᱣᱮᱫ ᱵᱚᱱᱟ᱾ ᱱᱚᱣᱟ ᱦᱩᱭᱩᱜ ᱠᱟᱱᱟ ᱤᱭᱩᱱᱮᱥᱠᱳᱣᱟᱜ ᱠᱟᱛᱷᱟ᱾ ᱮᱠᱫᱚᱢ ᱠᱟᱛᱷᱟ ᱴᱷᱤᱠ ᱜᱮᱭᱟ, ᱢᱟᱱᱮ ᱟᱹᱫᱤᱵᱟᱹᱥᱤ ᱵᱟᱧᱪᱟᱣ ᱞᱮᱱᱠᱷᱟᱱ ᱱᱤᱭᱟᱹ ᱫᱚ ᱫᱷᱟᱹᱨᱛᱤ ᱵᱟᱧᱪᱟᱜᱼᱟ, ᱱᱤᱭᱟᱹ ᱫᱚ ᱥᱟᱹᱨᱤ ᱠᱟᱛᱷᱟ ᱠᱟᱱ ᱜᱮᱭᱟ᱾ ᱱᱤᱭᱟᱹ ᱫᱚ ᱱᱤᱛᱚᱜ ᱵᱟᱨ ᱠᱟᱛᱷᱟ, ᱱᱚᱣᱟ ᱛᱮᱦᱮᱧ ᱟᱵᱚᱣᱟᱜ ᱡᱟᱦᱟᱸ ᱡᱚᱥ ᱠᱟᱱᱟ, ᱱᱤᱭᱟᱹ ᱵᱟᱨ ᱨᱮᱱᱟᱜ ᱡᱟᱦᱟᱸ ᱛᱷᱤᱢ ᱠᱟᱱᱟ, ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ ᱨᱮᱱᱟᱜ ᱡᱟᱦᱟᱸ ᱛᱷᱤᱢ ᱠᱟᱱᱟ, ᱱᱚᱣᱟ ᱫᱚ ᱦᱩᱭᱩᱜ ᱠᱟᱱᱟ Artificial Intelligence and the Development of the Adivasi Society. Artificial intelligence ᱨᱮᱱᱟᱜ ᱢᱤᱫ ᱫᱷᱟᱨᱮ ᱵᱟᱲᱵᱟᱲᱚᱱᱛᱚ, ᱟᱨ ᱱᱚᱣᱟ ᱰᱮᱵᱷᱞᱚᱯᱢᱮᱱᱴ ᱡᱟᱦᱟᱸ ᱪᱟᱞᱟᱜ ᱠᱟᱱᱟ ᱟᱹᱫᱤᱵᱟᱹᱥᱤ ᱠᱚᱣᱟᱜ, ᱚᱱᱟ ᱪᱟᱞᱟᱜ ᱠᱟᱱᱟ ᱚᱯᱳᱡᱤᱴ ᱨᱮᱥᱤᱭᱳ ᱛᱮ᱾ ᱟᱨᱴᱤᱯᱷᱤᱥᱤᱭᱟᱞ ᱤᱱᱴᱮᱞᱤᱡᱮᱱᱥ ᱪᱮᱛᱟᱱ ᱥᱮᱫ ᱤᱫᱤᱭᱮᱫ ᱠᱚᱣᱟ ᱫᱤᱠᱩ ᱯᱩᱥᱤ ᱪᱷᱟᱹᱛᱤᱠ, ᱟᱨ ᱟᱵᱚ ᱥᱟᱱᱛᱟᱲᱟᱜ ᱰᱮᱵᱷᱞᱚᱯᱢᱮᱱᱴ ᱞᱟᱛᱟᱨ ᱥᱮᱫ ᱜᱷᱟᱴᱛᱤ ᱥᱮᱫ ᱪᱟᱞᱟᱜ ᱠᱟᱱᱟ᱾ ᱛᱮᱦᱮᱧ ᱡᱩᱫᱤ ᱮᱟᱭ ᱨᱮᱱᱟᱜ ᱡᱩᱜᱽ ᱡᱩᱜᱟᱱ ᱨᱮ ᱪᱟᱞᱟᱜᱼᱟ, ᱮᱟᱭ ᱨᱮᱱᱟᱜ ᱠᱟᱹᱢᱤ ᱦᱩᱭᱩᱜᱼᱟ, ᱛᱟᱦᱚᱞᱮ ᱮᱟᱭ ᱞᱮᱠᱟ ᱛᱷᱤᱝᱠᱤᱝ ᱫᱚᱨᱠᱟᱨᱚᱜ ᱠᱟᱱᱟ ᱥᱟᱱᱛᱟᱲ ᱠᱚᱣᱟᱜ, ᱟᱹᱫᱤᱵᱟᱹᱥᱤ ᱠᱚᱣᱟᱜ᱾ ᱠᱤᱱᱛᱩ ᱮᱟᱭ ᱨᱮᱱᱟᱜ ᱛᱷᱤᱝᱠᱤᱝ ᱡᱟᱦᱟᱸ ᱫᱚᱨᱠᱟᱨ, ᱚᱱᱟ ᱚᱠᱟᱨᱮᱢ ᱧᱟᱢᱟ? ᱮᱰᱩᱠᱮᱥᱚᱱᱟᱞ ᱥᱮᱠᱴᱟᱨ ᱨᱮᱢ ᱧᱟᱢᱟ, ᱠᱚᱞᱮᱡᱽ ᱨᱮᱢ ᱧᱟᱢᱟ, ᱤᱭᱩᱱᱤᱵᱷᱟᱨᱥᱤᱴᱤ ᱨᱮᱢ ᱧᱟᱢᱟ᱾ ᱡᱟᱦᱟᱸ ᱨᱮ ᱟᱢᱨᱮᱱ ᱜᱤᱫᱽᱨᱟᱹᱢ ᱯᱟᱲᱦᱟᱣᱮᱭᱟ, ᱚᱸᱰᱮ ᱮᱟᱭ ᱴᱮᱠᱱᱳᱞᱚᱡᱤ ᱠᱚ ᱯᱟᱲᱦᱟᱣᱮᱭᱟ᱾ ᱥᱯᱮᱥ ᱢᱮᱱᱮᱡᱽᱢᱮᱱᱴ ᱠᱷᱚᱱ ᱟᱨᱟᱢᱵᱷᱚ ᱠᱟᱛᱮ, ᱨᱚᱠᱮᱴ ᱥᱟᱭᱮᱱᱥ ᱠᱷᱚᱱ ᱟᱨᱟᱢᱵᱷᱚ ᱠᱟᱛᱮ, ᱢᱮᱰᱤᱠᱮᱞ ᱥᱟᱭᱮᱱᱥ ᱠᱷᱚᱱ ᱟᱨᱟᱢᱵᱷᱚ ᱠᱟᱛᱮ, ᱯᱨᱚᱛᱛᱮᱠ ᱡᱟᱭᱜᱟ ᱨᱮ ᱮᱟᱭ ᱨᱮᱱᱟᱜ ᱵᱮᱵᱚᱦᱟᱨ᱾ ᱟᱢᱨᱮᱱ ᱜᱤᱫᱽᱨᱟᱹ ᱚᱸᱰᱮ ᱯᱟᱲᱦᱟᱜ ᱪᱤᱠᱟᱹᱛᱮ? ᱠᱟᱨᱚᱱ ᱟᱢᱨᱮᱱ ᱫᱚ ᱠᱷᱩᱸᱫᱽᱲᱤ ᱨᱮᱭ ᱯᱟᱲᱦᱟᱜ ᱠᱟᱱᱟ, ᱩᱱᱠᱩ ᱨᱮᱱ ᱫᱚ ᱵᱚᱲᱚ ᱵᱚᱲᱚ ᱪᱟᱨ ᱛᱚᱞᱟ, ᱯᱟᱸᱪ ᱛᱚᱞᱟ, 10 ᱛᱚᱞᱟ ᱵᱤᱞᱰᱤᱝ ᱨᱮᱠᱚ ᱯᱟᱲᱦᱟᱜ ᱠᱟᱱᱟ᱾ ᱛᱚ ᱮᱟᱭ ᱴᱮᱠᱱᱳᱞᱚᱡᱤ ᱨᱮ ᱩᱱᱠᱩ ᱠᱚ ᱢᱟᱹᱦᱤᱨᱚᱜ ᱠᱟᱱᱟ, ᱥᱟᱱᱛᱟᱲ ᱠᱚᱠᱚ ᱛᱟᱭᱚᱢᱚᱜ ᱠᱟᱱᱟ᱾ ᱜᱟᱯᱟ ᱦᱤᱞᱳᱜ ᱫᱤᱱ ᱨᱮ ᱟᱵᱚ ᱟᱹᱛᱩ ᱚᱲᱟᱜ ᱨᱮᱱ ᱦᱚᱲ, ᱠᱩᱢᱵᱟᱹ ᱚᱲᱟᱜ ᱨᱮ ᱛᱟᱦᱮᱸ ᱨᱮᱱ ᱦᱚᱲ, ᱮᱟᱭ ᱨᱮᱱᱟᱜ ᱩᱱᱤ ᱪᱮᱫ ᱮ ᱵᱩᱡᱟ? ᱮᱠᱷᱚᱱ ᱢᱤᱫᱴᱮᱱ ᱮᱟᱭ 10,000 ᱦᱚᱲᱟᱜ ᱠᱟᱹᱢᱤᱭ ᱡᱚᱢ ᱮᱫᱟ᱾ ᱮᱠᱫᱚᱢ᱾ 10,000 ᱦᱚᱲᱟᱜ ᱠᱟᱹᱢᱤᱭ ᱡᱚᱢ ᱮᱫᱟ᱾ ᱩᱱᱠᱩ 10,000 ᱦᱚᱲ ᱚᱠᱚᱭ ᱠᱟᱱᱟ ᱠᱚ ᱵᱟᱲᱟᱭᱟᱢ? ᱪᱷᱟᱹᱛᱤᱠ ᱨᱮᱱ ᱫᱚ ᱵᱟᱝ ᱠᱟᱱᱟ ᱠᱚ, ᱡᱚᱛᱚ ᱟᱵᱚ ᱨᱮᱸᱜᱮᱡ ᱱᱟᱪᱟᱨ ᱥᱟᱱᱛᱟᱲ ᱟᱨ ᱟᱵᱚᱨᱮᱱ ᱱᱩᱠᱩ ᱟᱹᱫᱤᱵᱟᱹᱥᱤ ᱨᱮᱱ ᱠᱟᱱᱟ ᱠᱚ, ᱨᱮᱸᱜᱮᱡ ᱱᱟᱪᱟᱨ ᱦᱚᱲ ᱠᱟᱱᱟ ᱠᱚ᱾ ᱛᱚ ᱚᱱᱟ ᱮᱟᱭ ᱴᱮᱠᱱᱳᱞᱚᱡᱤ ᱡᱩᱜᱽ ᱨᱮ ᱱᱤᱭᱟᱹ ᱵᱟᱨ ᱨᱮᱱᱟᱜ ᱛᱷᱤᱢ ᱡᱟᱦᱟᱸᱭ ᱱᱩᱠᱩ ᱤᱭᱩᱱᱮᱥᱠᱳ ᱠᱚ ᱫᱚᱦᱚ ᱞᱮᱫᱟ, ᱩᱱᱠᱩᱣᱟᱜ ᱚᱱᱟᱜᱮ ᱩᱫᱽᱫᱳᱜᱽ ᱫᱚ ᱠᱟᱱᱟ, ᱩᱫᱽᱫᱮᱥᱥᱚ ᱫᱚ ᱠᱟᱱᱟ ᱥᱟᱱᱛᱟᱲ ᱠᱚ ᱱᱩᱱᱟᱹᱜ ᱯᱟᱲᱦᱟᱣ ᱨᱮ ᱟᱹᱜᱩ ᱠᱚᱢᱟ ᱞᱟᱦᱟᱨᱮ, ᱱᱩᱠᱩ ᱮᱰᱩᱠᱮᱥᱚᱱ ᱱᱤᱱᱟᱹᱜ ᱮᱢ ᱢᱟ, ᱯᱷᱨᱤ ᱮᱰᱩᱠᱮᱥᱚᱱ, ᱥᱚᱦᱚᱡ ᱮᱰᱩᱠᱮᱥᱚᱱ, ᱮᱵᱚᱝ ᱥᱤᱥᱴᱮᱢ ᱮᱢᱚᱱ ᱵᱮᱱᱟᱣ ᱢᱟ ᱡᱟᱦᱟᱸ ᱨᱮᱫᱚ ᱪᱷᱟᱹᱛᱤᱠ ᱨᱮᱱ ᱮᱰᱩᱠᱮᱥᱚᱱ ᱦᱟᱛᱟᱣ ᱦᱚᱲ ᱟᱨ ᱥᱟᱱᱛᱟᱲ ᱨᱮᱱ ᱮᱰᱩᱠᱮᱥᱚᱱ, ᱟᱹᱫᱤᱵᱟᱹᱥᱤ ᱨᱮᱱ ᱮᱰᱩᱠᱮᱥᱚᱱ ᱦᱟᱛᱟᱣ ᱦᱚᱲ ᱢᱤᱫᱴᱟᱝ ᱞᱮᱵᱮᱞ ᱨᱮ ᱛᱟᱦᱮᱸ ᱠᱟᱛᱮ ᱮᱰᱩᱠᱮᱥᱚᱱ ᱠᱚ ᱦᱟᱛᱟᱣ ᱫᱟᱲᱮᱭᱟᱜ ᱢᱟ, ᱮᱟᱭ ᱠᱚ ᱮᱰᱡᱟᱥᱴ ᱫᱟᱲᱮᱭᱟᱜ ᱢᱟ, ᱮᱰᱚᱯᱴ ᱫᱟᱲᱮᱭᱟᱜ ᱢᱟ᱾ ᱤᱱᱟᱹ ᱠᱷᱟᱱ ᱜᱮ ᱟᱜᱟᱢᱤ ᱫᱤᱱ ᱨᱮ ᱱᱩᱠᱩ ᱥᱟᱱᱛᱟᱲ ᱡᱮᱢᱚᱱ ᱫᱷᱟᱹᱨᱛᱤ ᱫᱷᱩᱲᱤ ᱫᱷᱟᱹᱨᱛᱤ ᱵᱟᱧᱪᱟᱣ ᱨᱮ ᱱᱩᱱᱟᱹᱜ ᱢᱟᱹᱦᱤᱨ ᱫᱟᱭᱤᱛᱛᱚ ᱠᱚ ᱯᱟᱞᱚᱱ ᱫᱟᱲᱮ ᱠᱟᱫᱟ, ᱟᱨ ᱮᱟᱭ ᱡᱩᱫᱤ ᱱᱩᱠᱩᱣᱟᱜ ᱫᱤᱢᱟᱜᱽ ᱨᱮᱵᱚᱱ ᱠᱷᱳᱲ ᱫᱟᱲᱮᱭᱟᱠᱚᱣᱟ ᱜᱚᱲᱚ ᱠᱟᱛᱮ, ᱛᱟᱦᱚᱞᱮ ᱱᱚᱣᱟ ᱫᱷᱟᱹᱨᱛᱤ ᱥᱚᱵᱪᱮᱭᱮ ᱡᱤᱣᱮᱫ ᱛᱟᱦᱮᱱᱟ, ᱥᱚᱵᱪᱮᱭᱮ ᱡᱟᱹᱥᱛᱤ ᱱᱩᱠᱩ ᱟᱹᱫᱤᱵᱟᱹᱥᱤ ᱠᱷᱟᱹᱛᱤᱨ᱾ ᱮᱠᱫᱚᱢ ᱥᱟᱹᱨᱤ ᱠᱟᱛᱷᱟ ᱠᱟᱱᱟ᱾ ᱟᱭᱢᱟ ᱥᱟᱨᱦᱟᱣ ᱜᱚᱢᱠᱮ, ᱟᱨ ᱡᱚᱦᱟᱨ ᱜᱮ᱾ ᱡᱚᱦᱟᱨ ᱠᱚ ᱥᱟᱱᱟᱢ ᱠᱚ, ᱱᱚᱣᱟ ᱥᱟᱱᱛᱟᱞᱤ ᱴᱩᱰᱮ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱡᱚᱦᱟᱨ, ᱡᱚᱦᱟᱨ, ᱴᱷᱤᱠ᱾ ᱠᱤᱱ ᱧᱟᱢ ᱠᱟᱫᱮᱭᱟ, ᱱᱩᱭ ᱫᱚ ᱢᱚᱦᱟᱫᱮᱵ ᱴᱩᱰᱩ ᱜᱚᱢᱠᱮ, ᱥᱟᱱᱟᱢ ᱦᱚᱲ ᱜᱮᱵᱚᱱ ᱪᱤᱱᱦᱟᱹᱣᱮᱭᱟ, ᱧᱩᱛᱩᱢ ᱞᱟᱹᱭ ᱨᱮᱱᱟᱜ ᱞᱟᱹᱠᱛᱤ ᱵᱟᱹᱱᱩᱜᱼᱟ᱾ ᱮᱱᱛᱮ ᱨᱮᱦᱚᱸ ᱱᱤᱭᱟᱹ ᱡᱟᱦᱟᱸ ᱠᱚᱢᱤᱴᱤ ᱨᱤᱱᱤᱡ ᱢᱮᱱ ᱦᱮᱰ ᱠᱟᱱ ᱛᱟᱵᱚᱱᱟᱭ, ᱱᱤᱛᱚᱜ ᱱᱚᱰᱮ ᱱᱤᱭᱟᱹ ᱵᱤᱥᱥᱚ ᱟᱹᱫᱤᱵᱟᱹᱥᱤ ᱫᱤᱵᱚᱥ ᱱᱤᱭᱟᱹ ᱴᱚᱴᱷᱟ ᱨᱮ ᱞᱟᱹᱭ ᱜᱟᱱᱚᱜᱼᱟ, ᱱᱤᱛᱚᱜ ᱡᱟᱦᱟᱸ ᱵᱟᱥ ᱥᱴᱮᱱᱰ ᱨᱮ ᱡᱟᱦᱟᱸ ᱫᱤᱥᱚᱜ ᱠᱟᱱᱟ, ᱥᱟᱱᱟᱢ ᱵᱤᱥᱥᱚ ᱠᱷᱚᱱ ᱜᱮ ᱱᱚᱰᱮ ᱦᱚᱲ ᱫᱚᱠᱚ ᱡᱟᱣᱨᱟ ᱟᱠᱟᱱ ᱛᱟᱵᱚᱱᱟ, ᱱᱚᱝᱠᱟ ᱢᱚᱱᱮ ᱦᱩᱭᱩᱜ ᱠᱟᱱᱟ᱾ ᱯᱳᱭᱞᱳ ᱨᱮ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ᱾ ᱥᱟᱱᱛᱟᱞᱤ ᱴᱩᱰᱮ ᱥᱟᱶ ᱥᱟᱶᱛᱮ ᱥᱚᱨᱮᱱ ᱥᱤᱯᱟᱹᱦᱤ ᱜᱚᱢᱠᱮ, ᱟᱭᱢᱟ ᱥᱟᱨᱦᱟᱣ ᱟᱨ ᱟᱭᱢᱟ ᱡᱚᱦᱟᱨ᱾ ᱛᱮᱦᱮᱧ ᱵᱤᱥᱥᱚ ᱟᱹᱫᱤᱵᱟᱹᱥᱤ ᱫᱤᱵᱚᱥ ᱡᱟᱦᱟᱸ ᱢᱤᱫᱴᱮᱱ ᱞᱟᱹᱠᱛᱤ ᱠᱟᱱ ᱛᱟᱵᱚᱱᱟ, ᱫᱷᱟᱹᱨᱛᱤ ᱡᱟᱠᱟᱛ ᱨᱮ ᱥᱟᱱᱟᱢ ᱨᱮᱜᱮ, ᱥᱟᱱᱟᱢ ᱴᱚᱴᱷᱟ ᱨᱮᱜᱮ ᱢᱟᱱᱟᱜ ᱠᱟᱱᱟ, ᱯᱟᱞᱟᱜ ᱠᱟᱱᱟ᱾ ᱛᱮᱦᱮᱧ ᱟᱵᱚ ᱱᱤᱭᱟᱹ ᱢᱮᱢᱟᱨᱤ ᱥᱮ ᱵᱚᱨᱫᱷᱚᱢᱟᱱ ᱱᱤᱭᱟᱹ ᱴᱷᱟᱶ ᱨᱮᱯᱮ ᱵᱮᱱᱟᱣ ᱟᱠᱟᱫ ᱛᱟᱵᱚᱱᱟ, ᱱᱤᱭᱟᱹ ᱚᱠᱟ ᱞᱮᱠᱟ ᱩᱭᱦᱟᱹᱨ ᱵᱷᱟᱵᱽᱱᱟ ᱛᱮ ᱱᱤᱭᱟᱹ ᱫᱚ ᱛᱟᱦᱮᱸ? ᱫᱮᱞᱟ, ᱟᱵᱚ ᱱᱚᱣᱟ ᱫᱚ ᱟᱵᱚ ᱛᱮᱫᱚ ᱦᱟᱸᱜ ᱵᱟᱵᱚᱱ ᱵᱮᱱᱟᱣ ᱟᱠᱟᱫᱟ᱾ ᱤᱭᱩᱱᱮᱥᱠᱳ ᱱᱤᱨᱫᱷᱟᱨᱤᱛᱚ ᱡᱟᱛᱤᱯᱩᱧᱡᱚ, ᱥᱚᱢᱢᱤᱞᱤᱛᱚ ᱡᱟᱛᱤᱯᱩᱧᱡᱚ, 1984 ᱨᱮ ᱯᱳᱭᱞᱳ ᱠᱚ ᱵᱤᱪᱟᱹᱨᱟᱜ ᱛᱟᱦᱮᱸᱫ ᱡᱮᱱᱮᱵᱷᱟ ᱨᱮ, ᱡᱮ ᱟᱹᱫᱤᱵᱟᱹᱥᱤ ᱠᱚ ᱵᱟᱧᱪᱟᱣ ᱠᱚᱨᱛᱮ ᱜᱮᱞᱮ ᱟᱹᱫᱤᱵᱟᱹᱥᱤᱭᱟᱜ ᱢᱤᱫᱴᱮᱱ ᱰᱮᱴ, ᱢᱤᱫᱴᱮᱱ ᱫᱤᱱ ᱴᱷᱟᱲᱚ ᱜᱚᱴᱟ ᱫᱚᱨᱠᱟᱨ ᱠᱟᱱᱟ, ᱡᱟᱦᱟᱸ ᱫᱤᱱ ᱨᱮᱫᱚ ᱟᱠᱚ ᱠᱤᱨᱭᱟᱹ ᱠᱚ ᱟᱛᱟᱝᱟ, ᱟᱠᱚᱣᱟᱜ ᱠᱨᱤᱥᱴᱤ, ᱠᱟᱞᱪᱟᱨ, ᱥᱚᱝᱥᱠᱨᱤᱛᱤ ᱠᱚ ᱵᱟᱧᱪᱟᱣ ᱫᱚᱦᱚᱭᱟ ᱟᱠᱚ ᱞᱮᱠᱟᱛᱮ᱾ ᱚᱱᱟ ᱦᱚᱛᱮᱡ ᱛᱮ ᱤᱭᱩᱱᱮᱥᱠᱳ ᱱᱤᱨᱫᱷᱟᱨᱤᱛᱚ ᱰᱮᱴ ᱠᱟᱱᱟ 9th August, ᱟᱨ 9th August programme ᱜᱮ ᱢᱮᱢᱟᱨᱤ ᱨᱮ ᱱᱤᱛᱚᱜ ᱦᱩᱭᱩᱜ ᱠᱟᱱᱟ᱾ ᱱᱚᱣᱟ 10 ᱵᱚᱪᱷᱚᱨ ᱱᱮᱥᱮ ᱛᱤᱭᱟᱹᱜ ᱮᱫᱟ᱾ ᱡᱚᱦᱟᱨ ᱜᱮ, ᱢᱟ ᱞᱟᱹᱭ ᱢᱮ᱾ ᱮᱠᱫᱚᱢ᱾ ᱱᱚᱰᱮ ᱡᱟᱦᱟᱸ ᱢᱟᱱᱟᱜ ᱠᱟᱱᱟ, ᱛᱮᱦᱮᱧ ᱫᱚ ᱟᱭᱢᱟ ᱥᱟᱱᱛᱟᱲ ᱠᱚ ᱥᱮ ᱟᱹᱫᱤᱵᱟᱹᱥᱤ ᱵᱚᱱ ᱦᱮᱡ ᱠᱟᱱᱟ ᱵᱚᱱ᱾ ᱛᱮᱦᱮᱧ ᱟᱭᱢᱟ ᱱᱚᱰᱮ ᱢᱮᱱ ᱫᱚ ᱪᱮᱫ ᱪᱮᱫ ᱥᱟᱵ ᱨᱟᱠᱟᱵ ᱞᱟᱹᱠᱛᱤ ᱠᱟᱱᱟ ᱥᱮ ᱥᱟᱵ ᱨᱟᱠᱟᱵ ᱠᱟᱜ ᱛᱟᱵᱚᱱᱟ ᱯᱮ? ᱫᱮᱞᱟ, ᱟᱵᱚ ᱟᱹᱫᱤᱵᱟᱹᱥᱤ ᱠᱚ ᱚᱞᱚᱜ ᱯᱚᱲᱦᱚᱱ ᱛᱮᱵᱚᱱ ᱠᱷᱟᱴᱚ ᱜᱮᱛᱮ ᱱᱟᱱᱟ ᱦᱩᱱᱟᱹᱨ ᱟᱨᱛᱷᱚ ᱥᱟᱢᱟᱡᱤᱠ ᱵᱮᱯᱟᱨ ᱢᱮᱱᱟᱜ ᱛᱟᱵᱚᱱᱟ᱾ ᱱᱤᱛᱚᱜ ᱥᱚᱢᱚᱭ ᱪᱷᱚᱞ ᱪᱟᱛᱩᱨᱤ ᱠᱟᱛᱮᱫ ᱟᱵᱚ ᱟᱹᱫᱤᱵᱟᱹᱥᱤ ᱢᱟᱞᱚᱴ ᱨᱮᱱᱟᱜ, ᱢᱟᱹᱡᱷᱤ ᱟᱹᱨᱤ ᱢᱟᱞᱚᱴ ᱨᱮᱱᱟᱜ, ᱟᱵᱚ ᱟᱹᱫᱤᱵᱟᱹᱥᱤᱭᱟᱜ ᱡᱟᱦᱟᱸ ᱥᱟᱝᱵᱤᱫᱷᱟᱱᱤᱠ ᱚᱫᱷᱤᱠᱟᱨ, ᱟᱵᱚᱣᱟᱜ ᱡᱟᱦᱟᱸ ᱡᱟᱹᱛᱤᱭᱟᱹᱨᱤ ᱩᱯᱨᱩᱢ, ST certificate, ᱱᱚᱣᱟ ᱦᱚᱸᱠᱚ ᱯᱷᱮᱠ ᱮᱫᱟ᱾ ᱱᱚᱣᱟ ᱛᱟᱞᱟᱛᱮ ᱦᱟᱯᱮᱱ ᱫᱤᱱ ᱨᱮ ᱟᱹᱫᱤᱵᱟᱹᱥᱤ ᱜᱮ ᱱᱚᱣᱟ ᱫᱷᱩᱲᱤ ᱫᱷᱟᱹᱨᱛᱤ ᱠᱷᱚᱱ, ᱵᱷᱟᱨᱚᱛ ᱵᱚᱨᱥᱚ ᱠᱷᱚᱱ ᱢᱩᱪᱟᱹᱫ ᱨᱮᱱᱟᱜ ᱢᱤᱫᱴᱮᱡ ᱯᱞᱮᱱ ᱯᱨᱳᱜᱨᱟᱢ ᱪᱟᱞᱟᱜ ᱠᱟᱱᱟ᱾ ᱚᱱᱟᱛᱮ ᱥᱟᱱᱟᱢ ᱡᱟᱦᱟᱸᱭ ᱧᱮᱧᱮᱞᱤᱭᱟᱹ, ᱟᱸᱡᱚᱢᱤᱭᱟᱹ ᱠᱚ, ᱟᱵᱚ ᱥᱟᱱᱟᱢ ᱵᱟᱹᱵᱩ ᱢᱟᱹᱭ ᱠᱚ ᱯᱟᱲᱦᱟᱜ ᱢᱟᱠᱚ, ᱪᱮᱸᱜᱷᱟᱜ ᱢᱟᱠᱚ, ᱩᱨᱩᱢ ᱢᱟᱠᱚ ᱟᱨ ᱱᱚᱣᱟ ᱵᱤᱨᱩᱫᱽ ᱨᱮᱠᱚ ᱞᱟᱹᱲᱦᱟᱹᱭ ᱢᱟ᱾ ᱮᱠᱫᱚᱢ ᱫᱟᱢᱟᱱ ᱠᱟᱛᱷᱟ ᱜᱮ ᱢᱮᱱ ᱠᱮᱫ ᱛᱟᱵᱚᱱᱟᱭ᱾ ᱟᱨ ᱱᱚᱰᱮ ᱵᱟᱨᱭᱟᱧ ᱠᱩᱠᱞᱤᱧ ᱫᱚᱦᱚᱭᱟ᱾ ᱢᱤᱫ ᱥᱮᱫ ᱵᱤᱥᱥᱚ ᱟᱹᱫᱤᱵᱟᱹᱥᱤ ᱫᱤᱵᱚᱥ ᱵᱚᱭᱠᱚᱴ ᱢᱟᱱᱟᱜ ᱠᱟᱱᱟ, ᱟᱨ ᱢᱤᱫ ᱥᱮᱫ ᱥᱚᱝᱜᱚᱴᱷᱚᱱᱤᱠ ᱵᱷᱟᱵᱮ ᱵᱤᱥᱥᱚ ᱟᱹᱫᱤᱵᱟᱹᱥᱤ ᱢᱟᱱᱟᱜ ᱠᱟᱱᱟ᱾ ᱪᱮᱫ ᱮᱢ ᱢᱮᱱᱟ ᱱᱤᱭᱟᱹ ᱫᱚ? ᱫᱮᱞᱟ, ᱟᱵᱚ ᱥᱟᱱᱛᱟᱲ ᱫᱚ ᱠᱚᱢ ᱛᱮᱜᱮ ᱵᱚᱱ ᱠᱷᱩᱥᱤ ᱜᱚᱫᱚᱜᱼᱟ᱾ ᱢᱮᱨᱩᱫᱚᱱᱰᱚ ᱱᱤᱛ ᱦᱚᱸ ᱵᱟᱵᱚᱱ ᱥᱚᱡᱷᱮ ᱫᱟᱲᱮᱭᱟᱜ ᱠᱟᱱᱟ᱾ ᱵᱤᱵᱷᱤᱱᱱᱚ ᱚᱨᱛᱷᱚ ᱥᱟᱢᱟᱡᱤᱠ ᱠᱟᱨᱚᱱ ᱛᱮ ᱟᱵᱚ ᱯᱨᱚᱞᱳᱵᱷᱚᱱ ᱠᱚ ᱩᱫᱩᱜ ᱟᱱ ᱵᱚᱱ ᱠᱟᱱᱟ, ᱦᱟᱱᱟᱧ ᱮᱢᱟᱢᱟ, ᱱᱚᱣᱟᱧ ᱮᱢᱟᱢᱟ, ᱛᱩᱢᱫᱟᱹᱜ ᱤᱧ ᱮᱢᱟᱢᱟ, ᱴᱟᱢᱟᱠᱤᱧ ᱮᱢᱟᱢᱟ, ᱟᱢ ᱫᱚ ᱪᱮᱫᱟᱜ ᱫᱚ ᱱᱚᱣᱟ ᱥᱚᱨᱠᱟᱨᱤ ᱯᱨᱳᱜᱨᱟᱢ ᱨᱮᱫᱚ ᱵᱟᱢ ᱦᱤᱡᱩᱜᱼᱟ? ᱛᱮᱦᱮᱧ United Forum of All Adivasi Organization, ᱤᱧ ᱫᱚ ᱚᱱᱟ ᱨᱮᱱ ᱦᱚᱸ ᱢᱤᱫᱴᱮᱱ ᱠᱟᱹᱢᱤᱭᱟᱹ ᱠᱟᱹᱱᱟᱹᱧ᱾ ᱟᱫᱚ ᱚᱱᱟᱨᱤᱧ ᱥᱚᱢᱚᱨᱛᱷᱚᱱᱮᱫ ᱠᱚᱣᱟ᱾ ᱯᱚᱥᱪᱤᱢ ᱵᱚᱝᱜᱚ ᱥᱚᱨᱠᱟᱨ ᱡᱩᱫᱤ ᱨᱚᱢᱨᱚᱢᱤᱭᱟᱹ ᱢᱩᱲᱤ ᱢᱩᱨᱠᱤ ᱞᱮᱠᱟ ᱮᱥᱴᱤ ᱥᱟᱨᱴᱤᱯᱷᱤᱠᱮᱴ ᱮ ᱮᱢᱟ ᱠᱚᱣᱟ, ᱵᱮᱱᱟᱨᱡᱤ, ᱪᱮᱴᱟᱨᱡᱤ, ᱨᱟᱭ, ᱠᱷᱟᱛᱩᱱ, ᱵᱤᱥᱥᱟᱥ, ᱛᱟᱦᱚᱞᱮ ᱱᱚᱣᱟ ᱫᱚ ᱯᱨᱚᱪᱩᱨ ᱚᱱᱱᱟᱭ ᱠᱟᱱᱟ᱾ ᱡᱟᱦᱟᱸ ᱛᱮᱫᱚ ᱟᱵᱚ ᱥᱟᱹᱨᱤ ᱜᱮᱛᱚ ᱱᱚᱰᱮ ᱦᱤᱨᱚᱱᱢᱚᱭ ᱦᱟᱸᱥᱫᱟ ᱜᱚᱢᱠᱮᱭ ᱞᱟᱹᱭ ᱠᱮᱫᱟ ᱡᱮ ᱟᱵᱚ ᱮᱥᱴᱤ, ᱵᱟᱢᱲᱮ ᱡᱩᱫᱤ ᱮᱥᱴᱤ ᱮᱱᱟ, ᱛᱟᱦᱚᱞᱮ ᱠᱷᱟᱱ ᱟᱢᱟᱜ ᱦᱟᱥᱟ ᱫᱷᱩᱲᱤ, ᱟᱢᱟᱜ ᱥᱟᱱᱟᱢᱟᱜ ᱠᱤᱪᱷᱩᱭ ᱠᱤᱨᱤᱧ ᱫᱟᱲᱮᱭᱟᱜ ᱠᱟᱱᱟ, ᱢᱟᱱᱮ ᱟᱢ ᱫᱚ ᱴᱳᱴᱟᱞ ᱜᱮ ᱱᱤᱥᱥᱚ ᱠᱮᱫ ᱢᱮᱭᱟ᱾ ᱟᱫᱚ ᱱᱚᱣᱟ ᱯᱞᱮᱱᱤᱝ ᱪᱟᱞᱟᱜ ᱠᱟᱱᱟ ᱯᱨᱟᱛᱤᱥᱴᱷᱟᱱᱤᱠ ᱵᱷᱟᱵᱽᱛᱮ, ᱨᱟᱡᱽᱱᱳᱭᱛᱤᱠ ᱵᱷᱟᱵᱽᱛᱮ, ᱯᱨᱚᱥᱟᱥᱚᱱᱤᱠ ᱵᱷᱟᱵᱽᱛᱮ᱾ ᱱᱚᱣᱟ ᱫᱚ ᱟᱹᱰᱤ ᱵᱚᱛᱚᱨᱟᱱ ᱟᱹᱫᱤᱵᱟᱹᱥᱤ ᱢᱟᱞᱚᱴ ᱨᱮᱱᱟᱜ᱾ ᱮᱠᱫᱚᱢ ᱟᱹᱫᱤᱵᱟᱹᱥᱤ ᱢᱟᱞᱚᱴ ᱨᱮᱱᱟᱜ ᱪᱮᱥᱴᱟᱜ ᱠᱟᱱᱟ᱾ ᱟᱨ ᱱᱚᱰᱮ ᱚᱠᱟ ᱡᱤᱱᱤᱥ ᱠᱚ ᱥᱟᱵ ᱨᱟᱠᱟᱵ ᱮᱱᱟ ᱞᱟᱹᱭ ᱠᱮᱜ ᱟᱢ, ᱟᱨ ᱚᱠᱟ ᱞᱮᱠᱟ ᱥᱟᱵ ᱞᱟᱹᱠᱛᱤᱜ ᱠᱟᱱ ᱛᱟᱢᱟ ᱟᱜᱟᱢᱤ ᱫᱤᱱ ᱨᱮ? ᱫᱮᱞᱟ, ᱱᱚᱣᱟ ᱢᱚᱧᱪᱚ ᱨᱮ ᱛᱤᱦᱤᱧ ᱡᱟᱦᱟᱸ ᱜᱷᱳᱥᱚᱱᱟ ᱟᱯᱱᱟᱨ ᱯᱚᱠᱠᱷᱚ ᱠᱷᱚᱡ ᱵᱤᱥᱥᱚ ᱟᱹᱫᱤᱵᱟᱹᱥᱤ ᱫᱤᱵᱚᱥ ᱩᱫᱽᱡᱟᱯᱚᱱ ᱚᱨᱜᱟᱱᱟᱭᱡᱮᱥᱚᱱ ᱢᱮᱢᱟᱨᱤ ᱯᱨᱮᱥᱤᱰᱮᱱᱴ ᱞᱮᱠᱟᱛᱮ ᱤᱧ ᱫᱚ ᱢᱚᱦᱟᱫᱮᱵ ᱴᱩᱰᱩ᱾ ᱟᱫᱚ ᱱᱚᱣᱟ ᱩᱪᱷᱟᱹᱱ ᱦᱩᱭᱱᱟ ᱡᱮ ᱟᱵᱚ ᱦᱩᱞ ᱢᱟᱦᱟ ᱫᱚ ᱪᱮᱫᱟᱜ ᱫᱚ ᱩᱛᱥᱚᱵ ᱠᱚ ᱢᱮᱱᱟ, ᱪᱮᱫᱟᱜ ᱫᱚ ᱫᱤᱠᱩ ᱯᱩᱥᱤ ᱱᱚᱣᱟ ᱢᱤᱫᱴᱮᱱ ᱥᱮᱠᱥᱚᱱᱟᱞ ᱦᱚᱞᱤᱰᱮᱡᱽ ᱠᱚ ᱮᱢ ᱮᱫᱟ, ᱢᱟᱱᱮ ᱥᱟᱱᱛᱟᱲ ᱠᱚᱜᱮ ᱪᱷᱩᱴᱤᱢ ᱧᱟᱢᱟ᱾ ᱱᱚᱣᱟ ᱫᱚ ᱟᱵᱚᱣᱟᱜ ᱚᱯᱚᱢᱟᱱ ᱠᱟᱱᱟ᱾ ᱡᱟᱦᱟᱸᱭ ᱫᱤᱥᱚᱢ ᱞᱟᱹᱜᱤᱫ, 10 ᱦᱚᱲ ᱞᱟᱹᱜᱤᱫ, ᱢᱚᱬᱮ ᱦᱚᱲ ᱞᱟᱹᱜᱤᱫ ᱡᱤᱣᱤ ᱮᱢ ᱠᱮᱫᱟ, দেশের জন্যে, দশের জন্যে প্রাণ দিল, তাদের সম্মানার্থে এই দিনটাকে পালনীয় দিবস হিসেবে স্কুল, কলেজ, সমস্ত জায়গায় পালন করা উচিত। যেমন আমরা স্বাধীনতা দিবস পালন করছি, যেমন আমরা 26শে জানুয়ারি পালন করছি, তেমন হুল দিবসকেও পালন করতে হবে। এটা আমাদের এই মঞ্চের দাবি। এবং অবিলম্বে পশ্চিমবঙ্গ থেকে ফেক এসটিকে নিপাত শেষ করতে হবে, না হলে আমরা আরও বৃহত্তর আন্দোলনে যেতে বাধ্য হব। আজকের এই প্রোগ্রামে এটা আমাদের দুটোই প্রধান দাবি। ᱮᱠᱫᱚᱢ ᱟᱭᱢᱟ ᱠᱟᱛᱷᱟ ᱜᱮ ᱞᱟᱹᱭ ᱠᱮᱫ ᱛᱟᱵᱚᱱᱟ᱾ ᱱᱤᱛᱚᱝ ᱫᱚ ᱱᱤᱭᱟᱹ ᱠᱟᱛᱷᱟᱧ ᱢᱮᱱᱟ ᱢᱩᱪᱟᱹᱫ ᱨᱮ, ᱡᱮ ᱟᱵᱚ ᱥᱟᱱᱛᱟᱲ ᱥᱮ ᱟᱹᱫᱤᱵᱟᱹᱥᱤ ᱱᱚᱣᱟ ᱡᱟᱦᱟᱸᱭ ᱠᱚᱵᱚᱱ ᱦᱮᱡ ᱠᱟᱱᱟ, ᱱᱚᱰᱮ ᱮᱠᱫᱚᱢ ᱡᱟᱭᱜᱟ ᱱᱚᱰᱮ ᱵᱟᱠᱚ ᱥᱟᱦᱟᱜ ᱠᱟᱱᱟ ᱵᱚᱱ, ᱱᱚᱰᱮ ᱮᱢᱚᱱ ᱯᱚᱨᱤᱥᱛᱷᱤᱛᱤ ᱦᱩᱭ ᱠᱟᱱᱟ᱾ ᱮᱠᱫᱚᱢ ᱱᱤᱭᱟᱹ ᱫᱚ ᱟᱹᱰᱤ ᱢᱟᱱᱟᱣ ᱫᱟᱛᱟᱱ ᱠᱟᱛᱷᱟ ᱠᱟᱱᱟ᱾ ᱟᱨ ᱱᱤᱭᱟᱹ ᱠᱷᱟᱴᱚ ᱛᱮ ᱪᱮᱫ ᱵᱟᱨᱛᱟᱢ ᱮᱢ ᱛᱟᱵᱚᱱᱟ ᱠᱷᱟᱡ? ᱫᱮᱞᱟ, ᱱᱚᱰᱮ ᱫᱚ ᱫᱤᱥᱩᱣᱟᱹ ᱠᱚ ᱦᱤᱡᱩᱜ ᱜᱮᱭᱟ, ᱚᱱᱠᱟ ᱞᱮᱠᱟ ᱟᱞᱮ ᱦᱚᱸ ᱥᱟᱹᱛ ᱥᱟᱯᱲᱟᱣ ᱞᱮ ᱛᱟᱦᱮᱱᱟ᱾ ᱯᱨᱚᱥᱟᱥᱚᱱ ᱯᱟᱦᱴᱟ ᱠᱷᱚᱱ ᱟᱭᱢᱟ ᱜᱚᱲᱚ ᱧᱟᱢᱚᱜᱼᱟ᱾ ᱱᱚᱰᱮ ᱵᱟᱝ ᱵᱟᱝ ᱠᱟᱛᱮ 2000 ᱞᱮᱠᱟ ᱦᱚᱲ ᱛᱤᱦᱤᱧ ᱠᱚ ᱡᱚᱢ ᱟᱠᱟᱫᱟ᱾ ᱟᱨᱦᱚᱸ ᱱᱤᱛᱚᱜ ᱡᱟᱦᱟᱸᱭ ᱜᱮ ᱢᱮᱱ ᱞᱮᱠᱷᱟᱱ ᱪᱟᱞᱟᱜ, ᱡᱚᱢ ᱫᱚᱞᱮ ᱮᱢ ᱫᱟᱲᱮᱭᱟᱭᱟ, ᱱᱚᱝᱠᱟ ᱵᱮᱵᱚᱥᱛᱷᱟᱯᱚᱱᱟ ᱢᱮᱱᱟᱜᱼᱟ᱾ ᱱᱚᱣᱟ ᱫᱚ, ᱱᱚᱣᱟ ᱮᱨᱤᱭᱟ ᱨᱮ ᱟᱭᱢᱟ ᱠᱟᱹᱢᱤ, ᱟᱭᱢᱟ ᱢᱩᱴᱷᱟᱹᱱ ᱟᱯᱱᱟᱨ ᱛᱤ ᱛᱮ ᱵᱮᱨᱮᱫ ᱦᱩᱭ ᱠᱟᱱᱟ, ᱟᱯᱱᱟᱨ ᱡᱟᱦᱮᱨ ᱛᱷᱟᱱ ᱵᱮᱨᱮᱫ ᱦᱩᱭ ᱠᱟᱱᱟ ᱱᱚᱣᱟ ᱴᱚᱴᱷᱟ ᱨᱮ᱾ ᱢᱟᱱᱚᱛᱟᱱ ᱵᱟᱫᱚᱞ ᱪᱚᱱᱫᱨᱚ ᱠᱤᱥᱠᱩ ᱜᱚᱢᱠᱮ ᱫᱤᱥᱚᱢ ᱯᱟᱨᱜᱟᱱᱟ ᱵᱟ ᱱᱩᱭᱟᱜ ᱟᱹᱪᱩ ᱪᱟᱞᱟᱣ ᱛᱮ, ᱟᱫᱚ ᱯᱨᱟᱭ 11-12ᱴᱤ ᱡᱟᱦᱮᱨ ᱛᱷᱟᱱ ᱨᱤᱥᱮᱱᱴ ᱜᱮ 2-3 ᱵᱚᱪᱷᱚᱨ ᱢᱟᱛᱷᱟ ᱨᱮ ᱟᱨ ᱥᱤᱫᱩ ᱠᱟᱹᱱᱦᱩ ᱢᱩᱴᱷᱟᱹᱱ ᱢᱚᱬᱮ ᱜᱚᱴᱮᱡ, ᱮᱵᱚᱝ ᱛᱤᱞᱠᱟᱹ ᱢᱟᱹᱡᱷᱤ, ᱵᱤᱨᱥᱟ ᱢᱩᱱᱰᱟ, ᱱᱚᱝᱠᱟ ᱢᱩᱴᱷᱟᱹᱱ ᱵᱚᱨᱤᱛ ᱦᱩᱭ ᱠᱟᱱᱟ᱾ ᱟᱫᱚ ᱚᱱᱟ ᱠᱚᱨᱮᱱ ᱥᱩᱛᱨᱮᱛ ᱯᱟᱨᱥᱮᱛ, ᱟᱹᱛᱩ ᱢᱟᱹᱡᱷᱤ ᱵᱟᱵᱟ, ᱱᱩᱠᱩ ᱠᱚᱣᱟᱜ ᱜᱚᱲᱚ ᱫᱟᱲᱮ, ᱱᱩᱠᱩᱣᱟᱜ ᱠᱟᱹᱣᱰᱤ ᱜᱚᱲᱚ, ᱱᱚᱣᱟ ᱠᱚ ᱛᱮᱜᱮ ᱛᱮᱦᱮᱧ ᱱᱚᱰᱮ ᱱᱚᱣᱟ ᱥᱟᱨ ᱥᱟᱹᱜᱩᱱᱚᱜ ᱠᱟᱱᱟ᱾ ᱮᱠᱫᱚᱢ᱾ ᱥᱟᱱᱟᱢ ᱠᱚ ᱱᱚᱰᱮ, ᱦᱮᱸ, ᱦᱚᱠᱫᱟᱨ ᱠᱟᱱᱟ ᱠᱚ, ᱟᱞᱮ ᱠᱚᱫᱚ ᱥᱩᱫᱷᱩ ᱚᱨᱜᱟᱱᱟᱭᱡᱟᱨ ᱢᱟᱛᱨᱚ᱾ ᱮᱠᱫᱚᱢ᱾ ᱛᱮᱦᱮᱧ ᱡᱮ ᱵᱤᱥᱥᱚ ᱟᱹᱫᱤᱵᱟᱹᱥᱤ ᱢᱟᱱᱟᱜ ᱠᱟᱱᱟ ᱢᱮᱢᱟᱨᱤ ᱵᱟᱥ ᱥᱴᱮᱱᱰ ᱨᱮ, ᱱᱚᱰᱮ ᱢᱤᱫᱴᱮᱱ ᱠᱟᱹᱢᱤ ᱧᱟᱢ ᱠᱟᱛᱮ ᱫᱟᱫᱟ ᱢᱚᱦᱟᱫᱮᱵ ᱴᱩᱰᱩ ᱜᱚᱢᱠᱮ, ᱢᱚᱦᱟᱫᱮᱵ ᱴᱩᱰᱩ, ᱟᱭᱢᱟ ᱟᱭᱢᱟ ᱥᱟᱨᱦᱟᱣ, ᱟᱹᱰᱤ ᱫᱟᱢᱟᱱ ᱚᱠᱛᱚ ᱮᱢ ᱠᱟᱛᱮ, ᱪᱮᱫᱟᱜ ᱥᱮ ᱱᱚᱰᱮ ᱵᱮᱥᱛᱚ ᱨᱮ ᱢᱚᱫᱽᱫᱷᱮ ᱨᱮ ᱠᱟᱹᱴᱤᱡ ᱚᱠᱛᱚ ᱮᱢ ᱠᱟᱜ ᱛᱟᱵᱚᱱᱟᱭ᱾ ᱱᱤᱭᱟᱹ ᱚᱠᱛᱚ ᱮᱢ ᱞᱟᱹᱜᱤᱫ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ᱾ ᱮᱠᱫᱚᱢ, ᱮᱠᱫᱚᱢ᱾ ᱥᱟᱱᱛᱟᱞ ᱴᱩᱰᱮ ᱱᱤᱭᱩᱡᱽ ᱪᱮᱱᱮᱞ ᱥᱟᱶᱛᱮ ᱥᱚᱨᱮᱱ ᱥᱤᱯᱟᱹᱦᱤ ᱜᱚᱢᱠᱮ, ᱟᱵᱮᱱ ᱦᱚᱸ ᱟᱹᱰᱤ ᱟᱹᱰᱤ ᱥᱟᱨᱦᱟᱣ᱾ ᱫᱮᱞᱟ, ᱟᱵᱮᱱ ᱱᱤᱛᱚᱜ ᱥᱳᱥᱟᱞ ᱢᱤᱰᱤᱭᱟ ᱜᱮ ᱱᱚᱝᱠᱟᱱ ᱢᱟᱫᱽᱫᱷᱚᱢ ᱠᱟᱱᱟ, ᱫᱮᱥ ᱫᱤᱥᱚᱢ ᱨᱮ ᱦᱚᱲ ᱠᱚ ᱪᱮᱸᱜᱷᱟᱜ ᱟᱠᱚ, ᱟᱸᱡᱚᱢ ᱟᱠᱚ, ᱵᱟᱲᱟᱭᱟᱠᱚ, ᱵᱩᱡᱽ ᱟᱠᱚ, ᱵᱤᱪᱟᱹᱨᱟ ᱠᱚ, ᱛᱟᱨᱯᱚᱨᱮ ᱟᱠᱚᱣᱟᱜ ᱯᱟᱹᱲᱤ ᱠᱚ ᱞᱟᱦᱟ ᱤᱫᱤᱭᱟ᱾ ᱟᱨ ᱟᱞᱮ ᱠᱚ ᱡᱟᱦᱟᱸ ᱛᱤᱱᱟᱹᱜ ᱫᱷᱟᱹᱵᱤᱡ ᱱᱤᱛ ᱫᱷᱟᱹᱵᱤᱡ ᱯᱟᱹᱲᱤ ᱞᱮ ᱞᱟᱦᱟᱭᱮᱫᱟ, ᱦᱚᱲ ᱡᱚᱱ ᱠᱚ ᱦᱤᱡᱩᱜ ᱠᱟᱱᱟ, ᱯᱟᱞᱮᱱ ᱱᱟᱥᱮᱱᱟᱜ ᱨᱮᱦᱚᱸ ᱵᱷᱟᱹᱞᱤ ᱠᱟᱹᱢᱤ ᱨᱮ ᱢᱮᱱᱟᱜ ᱞᱮ ᱛᱮᱜᱮ᱾ ᱦᱳᱭ ᱥᱮ? ᱫᱮᱞᱟ, ᱟᱭᱢᱟ ᱥᱟᱨᱦᱟᱣ, ᱟᱭᱢᱟ ᱡᱚᱦᱟᱨ᱾ ᱮᱠᱫᱚᱢ᱾ ᱟᱨᱦᱚᱸ ᱧᱟᱯᱟᱢ ᱦᱩᱭᱩᱜ ᱜᱮᱭᱟ᱾ ᱴᱷᱤᱠ ᱜᱮᱭᱟ, ᱡᱚᱦᱟᱨ, ᱡᱚᱦᱟᱨ, ᱡᱚᱦᱟᱨ᱾ ᱴᱷᱤᱠ, ᱴᱷᱤᱠ᱾